ᱱᱚᱣᱟ ᱪᱮᱛᱟᱱ ᱨᱮᱦᱚᱸ ᱟᱵᱚᱣᱟᱜ ᱪᱮᱫ ᱞᱮᱠᱟ ᱵᱚ ᱵᱤᱪᱟᱹᱨ ᱫᱟᱲᱮᱭᱟᱜ ᱠᱟᱱᱟ, ᱚᱱᱟ ᱠᱟᱛᱷᱟ ᱦᱚᱸᱵᱚ ᱨᱚᱲ ᱧᱚᱜ ᱞᱮᱠᱷᱟᱱ ᱮᱸᱰᱮᱠᱷᱟᱱ ᱡᱩᱢ ᱫᱚ ᱛᱷᱤᱨ ᱛᱷᱟᱨ ᱵᱟᱝ ᱛᱟᱦᱮᱱᱟ᱾ ᱵᱟᱹᱠᱤ ᱥᱟᱨᱮᱡ ᱟᱠᱟᱱ ᱥᱚᱢᱚᱭ ᱨᱚᱲ ᱨᱚᱲ ᱛᱮᱜᱮ ᱵᱚ ᱯᱟᱨᱚᱢ ᱫᱟᱲᱮᱭᱟᱜᱼᱟ᱾ ᱛᱚ ᱛᱷᱤᱨ ᱵᱟᱝ ᱛᱟᱦᱮᱸ ᱠᱟᱛᱮ ᱠᱟᱛᱷᱟ ᱵᱚ ᱫᱚᱦᱚᱭ ᱢᱟ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱝᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱥᱟᱸᱜᱮᱭᱟᱛᱮ ST ᱵᱟᱵᱚᱛ ᱨᱮ ᱡᱮ ᱟᱥᱟᱢ ᱨᱮ ᱟᱞᱮ ST ᱞᱮ ᱧᱟᱢ ᱢᱟ ᱢᱮᱱᱛᱮ ᱢᱤᱫᱴᱮᱱ ᱟᱱᱫᱳᱞᱚᱱ ᱠᱚ ᱦᱚᱦᱚ ᱞᱮᱫᱟ ᱟᱨ ᱟᱹᱰᱤ ᱥᱟᱸᱜᱮ ᱦᱚᱲ ᱠᱚ ᱡᱟᱣᱨᱟ ᱞᱮᱱᱟ ᱛᱤᱱᱥᱩᱠᱤᱭᱟ ᱨᱮ᱾ ᱟᱫᱚ ᱚᱸᱰᱮᱱᱟᱜ ᱚᱱᱟ ᱵᱤᱥᱚᱭ ᱟᱹᱜᱩ ᱞᱮᱠᱷᱟᱱ ᱫᱚ ᱡᱮ ᱱᱚᱰᱮ ᱢᱟ ᱱᱩᱠᱩ ᱠᱩᱲᱢᱤ ᱠᱚᱦᱚᱸ ᱱᱚᱰᱮ ᱫᱚ ᱟᱴᱥᱟ ᱡᱟᱦᱟᱸ ᱪᱟ ᱡᱚᱱᱚᱡᱟᱛᱤ ᱢᱤᱫᱴᱮᱱ ᱥᱚᱝᱜᱚᱴᱷᱚᱱ ᱠᱚ ᱵᱮᱱᱟᱣ ᱟᱠᱟᱫᱟ, ᱚᱱᱟ ᱞᱮᱠᱟᱛᱮ ᱩᱱᱠᱩ ᱫᱚ ST ᱠᱚ ᱰᱤᱢᱟᱱᱰ ᱮᱫᱟ᱾ ᱟᱫᱚ ᱱᱚᱜᱼᱚ ᱜᱮ ᱢᱤᱫᱴᱮᱱ ᱪᱤᱱᱛᱟᱹ ᱨᱮᱭᱟᱜ ᱠᱟᱛᱷᱟ ᱡᱮ ᱟᱵᱚ ᱡᱷᱟᱲᱠᱷᱚᱸᱰ ᱨᱮᱢᱟ ᱦᱮᱞᱳ, ᱦᱮᱞᱳ᱾ ᱮᱥᱴᱤ ᱡᱮ ᱵᱟᱠᱚ ᱦᱩᱭ ᱫᱟᱲᱮᱭᱟᱜᱼᱟ, ᱚᱱᱠᱟᱱ ᱡᱚᱱᱚᱜᱳᱥᱴᱤ ᱦᱚᱸ ᱱᱤᱛᱚᱜ ᱫᱚ ᱚᱱᱟ ᱡᱟᱦᱟᱸᱭ ᱫᱚ ᱪᱷᱚᱭ ᱡᱚᱱᱚᱜᱳᱥᱴᱤ ᱠᱚ ᱢᱮᱛᱟ ᱠᱚ ᱠᱟᱱᱟ, ᱩᱱᱠᱩ ᱪᱷᱚᱭ ᱡᱚᱱᱚᱜᱳᱥᱴᱤ ᱱᱤᱛᱚᱜ ᱫᱚ ᱮᱥᱴᱤ ᱞᱟᱹᱜᱤᱫ ᱠᱚ ᱟᱱᱫᱳᱞᱚᱱ ᱠᱟᱱᱟ᱾ ᱟᱨ ᱩᱱᱠᱩ ᱫᱚ ᱠᱚ ᱦᱩᱭᱩᱜ ᱠᱟᱱᱟ ᱢᱚᱨᱟᱱ, ᱢᱚᱴᱚᱠ, ᱟᱦᱚᱢ, ᱠᱳᱪ ᱨᱟᱡᱽᱵᱚᱝᱥᱤ, ᱪᱚᱛᱤᱭᱟ᱾ ᱱᱩᱠᱩ ᱫᱚ ᱛᱤᱥ ᱦᱚᱸ ᱛᱤᱥ ᱢᱟᱱᱮ ᱮᱥᱴᱤ ᱦᱩᱭᱩᱜ ᱨᱮᱭᱟᱜ ᱢᱤᱫᱴᱮᱱ ᱤᱭᱟᱹ ᱦᱚᱸ ᱵᱟᱝ ᱠᱟᱱ, ᱵᱟᱠᱚ ᱧᱟᱢ ᱜᱮᱭᱟ᱾ ᱡᱟᱦᱟᱸ ᱠᱟᱴᱨᱤᱭᱟ ᱢᱮᱱᱟᱜᱼᱟ, ᱚᱱᱟ ᱦᱚᱸ ᱮᱠᱮᱵᱟᱨᱮ ᱱᱩᱠᱩ ᱫᱚ ᱵᱟᱠᱚ ᱧᱟᱢ ᱜᱮᱭᱟ᱾ ᱟᱫᱚ ᱱᱩᱠᱩ ᱞᱮᱠᱟᱛᱮ ᱢᱟᱱᱮ ᱱᱤᱛᱚᱜ ᱟᱱᱫᱳᱞᱚᱱ ᱠᱚ ᱮᱦᱚᱵ ᱟᱠᱟᱫ ᱛᱮ, ᱢᱟᱱᱮ ᱡᱟᱭᱡᱩᱜᱽ ᱱᱚᱰᱮ ᱫᱚ ᱱᱚᱝᱠᱟ ᱦᱚᱸ ᱵᱩᱡᱷᱟᱹᱜ ᱠᱟᱱᱟ, ᱟᱹᱫᱤᱵᱟᱹᱥᱤᱭᱟᱜ ᱡᱟᱦᱟᱸ ᱮᱥᱴᱤ ᱦᱚᱠ ᱨᱮᱭᱟᱜ, ᱧᱟᱢᱚᱜ ᱨᱮᱭᱟᱜ ᱦᱚᱠ ᱢᱮᱱᱟᱜᱼᱟ, ᱚᱱᱟ ᱦᱚᱸ ᱢᱟᱱᱮ ᱫᱟᱵᱟᱣ ᱨᱮᱭᱟᱜ ᱢᱤᱫᱴᱮᱱ ᱯᱨᱚᱪᱮᱥᱴᱟ ᱠᱟᱱᱟ, ᱚᱱᱠᱟ ᱵᱩᱡᱷᱟᱹᱜ ᱠᱟᱱᱟ᱾ ᱟᱨ ᱚᱱᱠᱟᱛᱮ ᱡᱟᱣᱜᱮ ᱱᱚᱰᱮᱱᱟᱜ ᱮᱥᱴᱤ ᱨᱮᱭᱟᱜ ᱵᱤᱞ ᱟᱹᱫᱤᱵᱟᱹᱥᱤ ᱠᱚ ᱞᱟᱹᱜᱤᱫ ᱫᱚ ᱱᱚᱰᱮ ᱫᱚ ᱯᱮᱱᱰᱤᱝ ᱜᱮ ᱛᱟᱦᱮᱱ ᱠᱟᱱᱟ᱾ ᱨᱤᱯᱳᱨᱴ ᱞᱮᱠᱟᱛᱮ ᱤᱧ ᱥᱮᱫ ᱠᱷᱚᱱ ᱱᱚᱣᱟ, ᱟᱨ ᱟᱵᱚᱣᱟᱜ ᱠᱟᱹᱢᱤ ᱫᱚ ᱪᱟᱞᱟᱜ ᱠᱟᱱ ᱜᱮᱭᱟ᱾ ᱟᱨ ᱚᱱᱠᱟᱛᱮ ᱱᱚᱜᱼᱚᱭ ᱱᱤᱛᱚᱜ ᱢᱟ ᱱᱟᱦᱟᱜ ᱥᱚᱨᱦᱟᱭ ᱠᱚ ᱥᱩᱨ ᱤᱫᱤᱭᱮᱱᱟ᱾ ᱟᱵᱚ ᱥᱮᱸᱜᱮᱞ ᱨᱮᱱ ᱫᱚ ᱡᱟᱦᱟᱸ ᱛᱤᱱᱟᱹᱜ ᱥᱮᱸᱜᱮᱞ ᱯᱚᱨᱤᱵᱟᱨ, ᱩᱱᱠᱩ ᱢᱟᱠᱚ ᱥᱚᱨᱦᱟᱭᱚᱜ ᱜᱮᱭᱟ᱾ ᱥᱟᱶᱛᱮ ᱟᱵᱚ ᱱᱚᱰᱮ ᱡᱟᱦᱟᱸ ᱛᱤᱱᱟᱹᱜ ᱜᱮ ᱮᱴᱟᱜ ᱫᱚᱞ ᱥᱚᱝᱜᱚᱴᱷᱚᱱ ᱟᱹᱭᱩᱨ ᱨᱮ ᱢᱤᱫ ᱵᱟᱨ ᱦᱚᱲ ᱠᱚ ᱢᱮᱱᱟᱜ ᱠᱚᱣᱟ, ᱛᱚ ᱩᱱᱠᱩ ᱫᱚᱞ ᱥᱚᱝᱜᱚᱴᱷᱚᱱ ᱨᱮᱱ ᱦᱚᱲ ᱦᱚᱸ ᱟᱵᱚ ᱵᱚᱱ ᱦᱚᱦᱚ ᱟᱠᱚ ᱠᱟᱱᱟ᱾ ᱚᱱᱟ ᱫᱚ 12 ᱛᱟᱹᱨᱤᱠᱷ ᱱᱟᱦᱟᱜ᱾ ᱟᱨ 12 ᱛᱟᱹᱨᱤᱠᱷ ᱚᱱᱟ ᱟᱵᱚ ᱪᱮᱫ ᱞᱮᱠᱟᱛᱮ ᱥᱚᱨᱦᱟᱭ ᱨᱮᱦᱚᱸ ᱵᱚ ᱡᱩᱢᱤᱫ ᱫᱟᱲᱮᱭᱟᱜᱼᱟ᱾ ᱟᱫᱚ ᱩᱱ ᱦᱤᱞᱳᱜ ᱱᱟᱦᱟᱜ ᱜᱟᱞᱢᱟᱨᱟᱣ ᱠᱟᱛᱮᱫ ᱜᱮ ᱵᱩᱡᱷᱟᱹᱜᱼᱟ ᱡᱮ ᱱᱩᱠᱩ, ᱟᱨ ᱟᱵᱚ ᱡᱟᱦᱟᱸ ᱢᱤᱫᱴᱮᱱ ᱫᱤᱥᱚᱢ ᱡᱟᱠᱟᱛ ᱨᱮ ᱡᱩᱢᱤᱫᱚᱜ ᱵᱚᱱ ᱢᱮᱱᱮᱫ ᱠᱟᱱ, ᱡᱚᱛᱚ ᱥᱮᱫ ᱞᱮᱠᱟᱛᱮ, ᱫᱷᱚᱨᱚᱢ ᱥᱮᱫ ᱞᱮᱠᱟᱛᱮ, ᱟᱵᱚᱣᱟᱜ ᱯᱚᱨᱚᱵᱽ ᱯᱩᱱᱟᱹᱭ ᱥᱮᱫ ᱞᱮᱠᱟᱛᱮ, ᱟᱨ ᱡᱚᱛᱚ ᱞᱮᱠᱟᱛᱮ ᱡᱟᱦᱟᱸ ᱡᱩᱢᱤᱫᱚᱜ ᱟᱵᱚ ᱜᱚᱢᱠᱮᱭ ᱞᱟᱹᱭ ᱟᱵᱚᱱ ᱠᱟᱱ, ᱟᱫᱚ ᱚᱱᱟ ᱨᱮᱭᱟᱜ ᱜᱟᱞᱢᱟᱨᱟᱣ ᱫᱚ ᱱᱟᱦᱟᱜ 12 ᱛᱟᱹᱨᱤᱠᱷ ᱦᱩᱭᱩᱜᱼᱟ᱾ ᱟᱨ 12 ᱛᱟᱹᱨᱤᱠᱷ ᱨᱮᱜᱮ ᱱᱟᱦᱟᱜ ᱵᱩᱡᱷᱟᱹᱣᱚᱜᱼᱟ᱾ ᱟᱨ ᱵᱟᱫ ᱵᱟᱹᱠᱤ ᱟᱵᱚᱣᱟᱜ ᱠᱟᱹᱢᱤ ᱫᱚ ᱱᱤᱛᱚᱜ ᱪᱟᱞᱟᱜ ᱨᱮᱜᱮ ᱢᱮᱱᱟᱜᱼᱟ᱾ ᱜᱨᱟᱥᱨᱩᱴ ᱨᱮ ᱱᱚᱜᱼᱚᱭ ᱟᱨ ᱡᱩᱢᱤᱫ ᱛᱷᱟᱱ, ᱟᱨ ᱡᱩᱢᱤᱫ ᱫᱩᱲᱩᱵ ᱱᱤᱛᱚᱜ ᱫᱚ ᱥᱟᱸᱜᱮ ᱤᱫᱤᱜ ᱠᱟᱱᱟ᱾ ᱟᱨ ᱚᱱᱠᱟᱛᱮ ᱱᱟᱦᱟᱜ ᱦᱩᱭ ᱫᱟᱲᱮᱭᱟᱜᱼᱟ ᱱᱤᱛᱚᱜ ᱤᱧ ᱴᱷᱮᱡ ᱰᱟᱴᱟ ᱚᱱᱠᱟ ᱵᱮᱱᱟᱣ ᱵᱟᱝ ᱦᱩᱭ ᱠᱟᱱᱟ᱾ ᱟᱨ ᱱᱚᱣᱟ ᱰᱟᱴᱟ ᱵᱮᱱᱟᱣ ᱞᱟᱹᱜᱤᱫ ᱤᱧ ᱦᱚᱧ ᱠᱩᱨᱩᱢᱩᱴᱩ ᱠᱟᱱᱟ᱾ ᱟᱨ ᱚᱱᱟ ᱰᱟᱴᱟ ᱵᱮᱱᱟᱣ ᱠᱟᱛᱮ ᱱᱟᱦᱟᱜ ᱡᱟᱹᱨᱩᱲ ᱟᱵᱚ ᱠᱚ ᱱᱚᱣᱟ ᱡᱩᱢ ᱢᱤᱴᱤᱝ ᱨᱮᱦᱚᱧ ᱞᱟᱹᱭ ᱥᱚᱫᱚᱨᱟ᱾ ᱟᱨ ᱡᱟᱦᱟᱸ ᱛᱤᱱᱟᱹᱜ ᱠᱟᱹᱣᱰᱤ ᱟᱹᱨᱤ ᱨᱮᱭᱟᱜ ᱟᱨ ᱠᱩᱞ ᱟᱵᱚ ᱜᱚᱢᱠᱮ ᱴᱷᱮᱡ ᱵᱟᱝ ᱦᱩᱭ ᱦᱩᱭ ᱠᱟᱱᱟ, ᱚᱱᱟ ᱦᱚᱸ ᱱᱤᱛᱚᱜ ᱤᱧ ᱡᱚᱛᱚ ᱵᱞᱚᱠ ᱨᱮᱱ ᱯᱷᱳᱱ ᱠᱟᱛᱮ ᱤᱧᱤᱧ ᱢᱮᱛᱟᱣ ᱠᱚᱣᱟ, ᱱᱚᱣᱟ ᱪᱟᱸᱫᱳ ᱨᱮᱭᱟᱜ ᱫᱚ ᱱᱟᱦᱟᱜ ᱤᱧᱤᱧ ᱠᱩᱨᱩᱢᱩᱴᱩᱭᱟ ᱟᱨᱤᱧ ᱠᱩᱞ ᱦᱚᱪᱚ ᱠᱚᱣᱟ᱾ ᱟᱨ ᱤᱧᱟᱹᱜ ᱡᱩᱢᱤᱫ ᱫᱩᱲᱩᱵ ᱠᱷᱚᱱ ᱦᱚᱸ, ᱱᱚᱰᱮ ᱠᱷᱚᱱ ᱦᱚᱸ ᱡᱟᱦᱟᱸ ᱫᱚ ᱪᱟᱸᱫᱳ ᱨᱮ 10 ᱴᱟᱠᱟ ᱠᱟᱛᱮ ᱩᱴᱷᱟᱹᱜ ᱠᱟᱱ, ᱚᱱᱟ ᱦᱚᱸ ᱦᱟᱸᱜ ᱱᱤᱭᱟᱹ ᱠᱚᱭᱴᱟ ᱫᱤᱱ ᱨᱮᱜᱮ ᱟᱞᱮ ᱠᱩᱞ ᱥᱮᱫ ᱞᱮ ᱠᱩᱨᱩᱢᱩᱴᱩᱭᱟ᱾ ᱛᱚ ᱤᱧ ᱥᱮᱫ ᱠᱷᱚᱱ ᱱᱤᱭᱟᱹ ᱠᱚᱜᱮ ᱢᱤᱫ ᱵᱟᱨ ᱠᱟᱛᱷᱟ ᱨᱚᱲ ᱠᱟᱛᱮ ᱱᱚᱰᱮ ᱜᱤᱧ ᱢᱩᱪᱟᱹᱫ ᱠᱮᱫᱟ᱾ ᱜᱚᱢᱠᱮ ᱠᱚ, ᱢᱟ ᱥᱟᱱᱟᱢ ᱠᱚ ᱡᱚᱦᱟᱨ᱾ ᱯᱚᱥᱪᱤᱢ ᱵᱟᱝᱜᱟᱞ ᱨᱮᱱᱟᱝ ᱯᱚᱥᱪᱤᱢ ᱢᱮᱫᱽᱱᱤᱯᱩᱨ ᱨᱮᱱᱟᱝ ᱜᱚᱲᱵᱮᱛᱟ 1 ᱵᱞᱚᱠ ᱠᱷᱚᱱ ᱤᱧ ᱚᱨᱩᱱ ᱢᱟᱱᱰᱤᱧ ᱞᱟᱹᱭᱮᱜᱼᱟ᱾ ᱛᱮᱦᱮᱧᱟᱜ ᱨᱤᱯᱳᱨᱴ ᱞᱮᱠᱟᱛᱮ ᱛᱮᱦᱮᱧ ᱦᱚᱸ ᱱᱚᱣᱟ ᱡᱮᱞᱟ ᱵᱷᱤᱛᱤᱨ ᱨᱮᱱᱟᱝ ᱜᱮ ᱟᱞᱮ ᱯᱟᱥᱮ ᱵᱞᱚᱠ ᱨᱮ ᱢᱟᱨᱮ ᱠᱟᱹᱢᱤᱭᱟᱹ ᱠᱟᱱ ᱜᱮᱭᱟᱭ᱾ ᱱᱤᱛᱚᱜ ᱠᱚ ᱦᱤᱨᱤᱡ ᱯᱟᱹᱥᱤᱨ ᱠᱟᱱᱟ ᱠᱚ ᱟᱹᱰᱤ ᱫᱤᱱ ᱡᱳᱜᱟᱡᱳᱜᱽ ᱵᱟᱹᱱᱩᱜ ᱨᱮ᱾ ᱛᱚ ᱩᱱᱤ ᱥᱟᱞᱟᱜ ᱨᱚᱯᱚᱲ ᱦᱩᱭᱱᱟ ᱡᱮ ᱟᱞᱮ ᱚᱧᱪᱚᱞ ᱨᱮ ᱱᱤᱝᱠᱟᱹ ᱥᱚᱯᱛᱟ ᱨᱮ ᱢᱤᱫ ᱫᱤᱱ ᱞᱮ ᱫᱩᱲᱩᱵᱼᱟ, ᱱᱚᱣᱟ ᱞᱮ ᱜᱚᱴᱟ ᱟᱠᱟᱜᱼᱟ᱾ ᱚᱱᱠᱟ ᱜᱮ ᱟᱯᱮ ᱥᱮᱫ ᱨᱮᱦᱚᱸ ᱡᱩᱫᱤ ᱱᱤᱝᱠᱟᱹ ᱫᱩᱲᱩᱵ ᱜᱟᱱ ᱠᱚᱜᱼᱟ, ᱛᱟᱦᱚᱞᱮ ᱱᱟᱯᱟᱭ ᱠᱚᱜᱼᱟ᱾ ᱛᱚ ᱚᱱᱟ ᱢᱟ ᱪᱮᱥᱴᱟ ᱠᱟᱛᱮ ᱜᱟᱞᱢᱟᱨᱟᱣ ᱠᱟᱛᱮ ᱧᱮᱞ ᱞᱟᱜᱟᱣ ᱢᱮ᱾ ᱱᱤᱝᱠᱟᱹ ᱩᱱᱤ ᱠᱷᱚᱵᱚᱨ ᱦᱩᱭᱱᱟ, ᱨᱚᱯᱚᱲ ᱮᱱᱟᱞᱤᱧ, ᱩᱱᱤ ᱞᱟᱹᱭᱮᱜᱼᱟᱭ, "ᱴᱷᱤᱠ ᱜᱮᱭᱟ, ᱛᱟᱦᱚᱞᱮ ᱤᱧ ᱦᱚᱸ ᱩᱱᱠᱩ ᱠᱚ ᱥᱟᱞᱟᱜ ᱤᱧ ᱨᱚᱯᱚᱲ ᱞᱮᱱ ᱜᱮ, ᱟᱨᱦᱚᱸ ᱡᱟᱦᱟᱸᱭ ᱠᱚ ᱢᱮᱱᱟᱜ ᱛᱟᱦᱮᱸ ᱠᱟᱱᱟ ᱠᱚ ᱠᱟᱹᱢᱤᱭᱟᱹ ᱠᱚ, ᱩᱱᱠᱩ ᱥᱟᱞᱟᱜ ᱜᱟᱞᱢᱟᱨᱟᱣ ᱠᱟᱛᱮ ᱜᱟᱯᱟᱱᱚᱜ ᱜᱮ", ᱞᱟᱹᱭᱫᱟ, "ᱛᱟᱦᱚᱞᱮ ᱟᱨᱦᱚᱸ ᱜᱟᱯᱟ ᱢᱤᱫ ᱫᱷᱟᱣ ᱟᱹᱭᱩᱵ ᱥᱮᱫ ᱛᱮ ᱨᱚᱯᱚᱲᱚᱜᱼᱟ ᱵᱚᱱ᱾" ᱤᱧ ᱱᱚᱣᱟᱧ ᱢᱮᱛᱟᱫ ᱠᱚᱣᱟ, ᱩᱱᱤᱧ ᱢᱮᱛᱟ ᱫᱮᱭᱟ ᱡᱮ ᱱᱤᱛᱚᱜ ᱫᱚ ᱟᱯᱟᱱ ᱟᱹᱯᱤᱱ ᱠᱟᱹᱢᱤ ᱨᱮ ᱟᱹᱥᱩᱞ ᱟᱯᱟᱥᱩᱞ ᱨᱮᱵᱚᱱ ᱵᱮᱥᱛᱚ ᱟᱠᱟᱱᱟ᱾ ᱛᱚ ᱤᱱᱟᱹ ᱢᱚᱫᱽᱫᱷᱮ ᱨᱮᱜᱮ ᱟᱵᱚ ᱠᱚ ᱛᱟᱞᱟ ᱨᱮᱦᱚᱸ ᱢᱤᱫᱴᱟᱝ ᱫᱩᱲᱩᱵ ᱧᱟᱯᱟᱢ ᱠᱚ ᱦᱩᱭ ᱞᱮᱱᱠᱷᱟᱱ ᱛᱟᱦᱚᱞᱮ ᱟᱹᱰᱤ ᱱᱟᱯᱟᱭᱚᱜᱼᱟ᱾ ᱛᱚ ᱱᱤᱝᱠᱟᱹ ᱠᱟᱛᱮ ᱢᱮᱛᱟᱭ ᱠᱟᱹᱱᱟᱹᱧ ᱡᱮ ᱚᱱᱛᱚᱛᱚ ᱯᱚᱠᱠᱷᱮ ᱪᱟᱸᱫᱳ ᱨᱮᱦᱚᱸ ᱡᱩᱫᱤ ᱵᱚᱱ ᱫᱩᱲᱩᱵᱼᱟ, ᱮᱱᱛᱮ ᱨᱮᱦᱚᱸ ᱟᱵᱚ ᱛᱟᱞᱟᱨᱮ ᱢᱤᱫᱴᱟᱝ ᱡᱳᱜᱟᱡᱳᱜᱽ ᱵᱮᱱᱟᱣ ᱨᱟᱠᱟᱵᱚᱜᱼᱟ, ᱯᱟᱹᱦᱤᱞ ᱞᱮᱠᱟ, ᱥᱮᱫᱟᱭ ᱞᱮᱠᱟ ᱟᱨᱠᱤ, ᱢᱟᱱᱮ ᱞᱟᱦᱟ ᱫᱤᱱ ᱞᱮᱠᱟᱛᱮ᱾ ᱛᱚ ᱚᱱᱟᱜᱮ ᱞᱟᱹᱭᱟ, ᱴᱷᱤᱠ ᱜᱮᱭᱟ, ᱛᱟᱦᱚᱞᱮ ᱜᱟᱯᱟ ᱟᱨᱦᱚᱸ ᱵᱚᱱ ᱨᱚᱯᱚᱲᱚᱜᱼᱟ ᱵᱚᱱ᱾ ᱛᱚ ᱚᱱᱠᱟᱜᱮ ᱡᱩᱫᱤ ᱚᱱᱟ ᱫᱷᱟᱨᱮ ᱦᱚᱸ ᱱᱚᱣᱟ ᱫᱩᱲᱩᱵᱚᱜ ᱞᱮᱠᱟᱱᱟᱜ ᱢᱤᱫᱴᱟᱝ ᱥᱚᱢᱵᱷᱚᱵᱚᱜᱼᱟ, ᱛᱟᱦᱚᱞᱮ ᱪᱤᱠᱟᱹᱜ ᱠᱟᱱᱟ, 7 ᱫᱤᱱ ᱨᱮ ᱥᱟᱛ ᱡᱟᱭᱜᱟ ᱞᱮᱠᱟ, ᱢᱟᱱᱮ ᱥᱟᱛᱴᱤ ᱚᱧᱪᱚᱞ ᱦᱚᱸ ᱡᱩᱫᱤ ᱱᱤᱝᱠᱟᱹ ᱜᱟᱱᱚᱜᱼᱟ ᱤᱧ ᱯᱟᱦᱴᱟ ᱥᱮᱫ, ᱛᱟᱦᱚᱞᱮ ᱟᱹᱰᱤ ᱱᱟᱯᱟᱭᱚᱜᱼᱟ᱾ ᱛᱟᱦᱚᱞᱮ ᱪᱤᱠᱟᱹᱜ ᱠᱟᱱᱟ, ᱢᱤᱫ ᱦᱟᱯᱛᱟ ᱨᱮᱱᱟᱝ ᱨᱤᱯᱳᱨᱴ ᱪᱮᱫ ᱠᱟᱹᱢᱤᱜ ᱠᱟᱱᱟ ᱵᱟᱝ ᱠᱟᱹᱢᱤᱜ ᱠᱟᱱᱟ ᱤᱧᱟᱹᱜ ᱞᱟᱹᱭ ᱨᱮ ᱟᱹᱰᱤ ᱥᱩᱵᱤᱫᱷᱟ᱾ ᱛᱚ ᱚᱱᱟ ᱤᱧ ᱪᱮᱥᱴᱟ ᱨᱮ ᱢᱤᱱᱟᱹᱧᱟ, ᱢᱤᱫ ᱢᱤᱫ ᱛᱮ ᱛᱤᱱᱟᱹᱜ ᱜᱟᱱ ᱞᱟᱦᱟ ᱤᱫᱤ ᱜᱟᱱᱚᱜ ᱠᱟᱱᱟ, ᱛᱮᱦᱮᱧ ᱚᱱᱟᱧ ᱨᱚᱯᱚᱲ ᱮᱱᱟ᱾ ᱛᱚ ᱤᱧ ᱥᱮᱫ ᱠᱷᱚᱱᱟᱜ ᱫᱚ ᱱᱤᱭᱟᱹ ᱜᱮ ᱨᱤᱯᱳᱨᱴ ᱠᱟᱱᱟ᱾ ᱟᱨ ᱱᱤᱝᱠᱟᱹ ᱨᱤᱯᱳᱨᱴ ᱫᱚ ᱱᱚᱰᱮ ᱤᱧᱟᱹᱜ ᱮᱨᱤᱭᱟ ᱨᱮᱱᱟᱜ ᱚᱵᱚᱥᱛᱷᱟ ᱚᱠᱟ ᱞᱮᱠᱟ, ᱤᱧ ᱱᱚᱰᱮ ᱚᱱᱠᱟ ᱜᱮ ᱩᱭᱦᱟᱹᱨ ᱵᱷᱟᱵᱽᱱᱟ ᱞᱟᱜᱟᱣ ᱤᱧᱟᱹ, ᱨᱚᱱᱚᱱᱤᱛᱤ ᱵᱮᱱᱟᱣ ᱛᱮ ᱞᱟᱜᱟᱣ ᱤᱧᱟᱹ, ᱨᱚᱱᱚ ᱠᱚᱣᱥᱚᱞ ᱦᱟᱛᱟᱣ ᱛᱮ ᱞᱟᱜᱟᱣ ᱤᱧᱟᱹ᱾ ᱛᱮ ᱱᱚᱣᱟ ᱟᱵᱚᱣᱟᱜ ᱥᱚᱢᱟᱡᱽ ᱥᱩᱫᱷᱟᱹᱨ ᱠᱟᱹᱢᱤ ᱥᱩᱵᱤᱫᱷᱟᱜ ᱢᱟ, ᱱᱤᱝᱠᱟᱹᱱᱟᱜ ᱩᱭᱦᱟᱹᱨ ᱵᱷᱟᱵᱽᱱᱟ ᱥᱟᱢᱟᱝ ᱛᱮ ᱞᱟᱜᱟᱣ ᱤᱧᱟᱹ᱾ ᱟᱨ ᱤᱧ ᱪᱮᱥᱴᱟᱭᱮᱫ ᱟᱹᱧ ᱛᱤᱱᱟᱹᱜ ᱫᱷᱟᱹᱵᱤᱡ ᱱᱚᱣᱟ ᱞᱟᱦᱟ ᱜᱟᱱᱚᱜ ᱠᱟᱱᱟ᱾ ᱛᱚ ᱱᱤᱭᱟᱹ ᱞᱮᱠᱟᱜᱮ ᱤᱧ ᱥᱮᱫ ᱠᱷᱚᱱᱟᱜ ᱨᱤᱯᱳᱨᱴ᱾ ᱢᱟ ᱥᱟᱱᱟᱢ ᱠᱚ ᱡᱚᱦᱟᱨ᱾ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟ ᱫᱚ ᱤᱧ ᱫᱚᱧ ᱡᱤᱨᱟᱹᱣ ᱦᱟᱛᱟᱲ ᱮᱫᱟ᱾ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱚᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱱᱚᱜᱼᱚᱭ ᱡᱟᱦᱟᱸ ᱡᱷᱟᱲᱠᱷᱚᱸᱰ ᱨᱮᱫᱚ ᱱᱤᱛᱚᱝ ᱠᱩᱲᱢᱤ ᱠᱚ ᱟᱹᱫᱤᱵᱟᱹᱥᱤ ᱵᱮᱱᱟᱜ ᱨᱮᱭᱟᱜ ᱢᱟᱢᱞᱟ ᱱᱚᱰᱮ ᱫᱚ ᱟᱹᱰᱤ ᱡᱳᱨᱥᱳᱨ ᱛᱮ ᱪᱟᱞᱟᱜ ᱠᱟᱱᱟ᱾ ᱟᱨ ᱢᱤᱫ ᱥᱮᱫ ᱫᱚ ᱟᱹᱫᱤᱵᱟᱹᱥᱤ ᱠᱚᱦᱚᱸ ᱠᱩᱲᱢᱤ ᱵᱤᱨᱳᱫᱷ ᱨᱮ ᱟᱱᱫᱳᱞᱚᱱ ᱠᱚ ᱛᱮᱡ ᱟᱠᱟᱫᱟ᱾ ᱟᱫᱚ ᱱᱚᱣᱟ ᱛᱟᱞᱟᱨᱮ ᱱᱚᱜᱼᱚᱭ 24 ᱥᱤᱛᱚᱢᱵᱚᱨ ᱨᱮᱫᱚ ᱨᱟᱢᱜᱚᱲ ᱡᱤᱞᱟᱹ ᱨᱮ ᱦᱩᱭ ᱞᱮᱱᱟ, ᱡᱟᱦᱟᱸ ᱚᱸᱰᱮ ᱫᱚ ᱠᱷᱟᱥ ᱠᱟᱛᱮ ᱴᱟᱭᱜᱟᱨ ᱡᱟᱭᱨᱟᱢ ᱵᱤᱨᱳᱫᱷ ᱠᱮᱫᱮᱭᱟ᱾ ᱟᱨ ᱚᱱᱠᱟᱜᱮ ᱱᱚᱰᱮ 8 ᱚᱠᱴᱳᱵᱚᱨ ᱨᱮᱫᱚ ᱵᱳᱠᱟᱨᱳ ᱡᱤᱞᱟᱹ ᱨᱮ ᱛᱟᱦᱮᱸ ᱞᱮᱱᱟ ᱦᱚᱞᱟ᱾ ᱟᱫᱚ ᱱᱚᱰᱮ ᱦᱚᱸ ᱟᱹᱰᱤ ᱥᱚᱠᱛᱚ ᱚᱱᱠᱟ ᱜᱮᱠᱚ ᱡᱟᱣᱨᱟᱭᱮᱱᱟ ᱟᱹᱫᱤᱵᱟᱹᱥᱤ ᱠᱚ, ᱥᱟᱱᱛᱟᱲ, ᱦᱚ, ᱢᱩᱱᱰᱟ, ᱩᱨᱟᱣ, ᱡᱚᱛᱚ ᱠᱚ ᱡᱟᱣᱨᱟᱭᱮᱱᱟ᱾ ᱢᱟᱱᱮ ᱰᱷᱮᱨ ᱜᱮᱠᱚ ᱡᱟᱣᱨᱟ ᱞᱮᱱᱟ᱾ ᱟᱫᱚ ᱜᱚᱴᱟ ᱵᱳᱠᱟᱨᱳ ᱠᱚ ᱯᱮᱨᱮᱡ ᱠᱮᱫᱟ ᱟᱨ ᱚᱱᱮ ᱡᱩᱞᱩᱥ ᱥᱟᱨᱠᱮᱞ ᱛᱮᱠᱚ ᱪᱟᱞᱟᱣ ᱮᱱᱟ᱾ ᱪᱟᱞᱟᱣ ᱠᱟᱛᱮ ᱜᱮᱭᱟᱯᱚᱱ ᱰᱤ ᱥᱤ ᱠᱚ ᱮᱢᱟ ᱦᱟᱫᱮᱭᱟ᱾ ᱯᱟᱹᱛᱤ ᱧᱩᱛᱩᱢ ᱛᱮ ᱡᱮ ᱟᱹᱫᱤᱵᱟᱹᱥᱤ ᱠᱩᱲᱢᱤ ᱟᱞᱚᱢ ᱵᱮᱱᱟᱣ ᱠᱚᱣᱟ, ᱱᱚᱝᱠᱟ ᱪᱟᱞᱟᱜ ᱠᱟᱱᱟ᱾ ᱟᱫᱚ ᱱᱚᱣᱟ ᱨᱮ ᱡᱟᱦᱟᱸ ᱟᱥᱚᱞ 8 ᱯᱷᱮᱵᱽᱨᱩᱣᱟᱨᱤ 2018 ᱨᱮ ᱡᱟᱦᱟᱸ ᱡᱷᱟᱲᱠᱷᱚᱸᱰ ᱨᱤᱱᱤᱡ ᱡᱮᱢᱮᱢ ᱯᱟᱨᱴᱤ ᱨᱮᱱ ᱦᱮᱢᱟᱱᱛ ᱥᱚᱨᱮᱱ, ᱡᱟᱦᱟᱸᱭ ᱵᱤᱨᱳᱫᱷᱤ ᱫᱚᱞ ᱨᱮ ᱩᱱ ᱨᱮ ᱛᱟᱦᱮᱸ ᱠᱟᱱᱟ, ᱩᱱᱤᱭᱟᱜ ᱱᱮᱛᱨᱤᱛᱵ ᱨᱮ 28 ᱴᱟ ᱟᱹᱫᱤᱵᱟᱹᱥᱤ ᱥᱟᱞᱟᱜ 42 ᱴᱟ ᱵᱤᱫᱷᱟᱭᱚᱠ ᱟᱨ ᱵᱟᱨᱭᱟ ᱥᱟᱝᱥᱚᱫ ᱦᱟᱥᱛᱟᱠᱷᱚᱨ ᱠᱟᱛᱮ ᱡᱟᱦᱟᱸᱭ ᱨᱟᱜᱷᱩᱵᱚᱨ ᱫᱟᱥ ᱠᱤᱱ ᱮᱢᱟᱣᱟᱫᱮ ᱛᱟᱦᱮᱱᱟ, ᱟᱨ ᱱᱚᱣᱟ ᱫᱚ ᱫᱤᱞᱞᱤ ᱠᱚ ᱵᱷᱮᱡᱟᱣ ᱟᱠᱟᱫᱼᱟ᱾ ᱟᱫᱚ ᱱᱩᱠᱩ ᱫᱚ ᱠᱟᱹᱦᱤ ᱨᱮ ᱵᱟᱠᱚ ᱵᱤᱨᱳᱫᱷᱮᱫ ᱠᱚᱣᱟ᱾ ᱢᱤᱫ ᱞᱮᱠᱟ ᱫᱚ ᱧᱮᱞᱚᱜ ᱠᱟᱱᱟ ᱱᱩᱠᱩᱣᱟᱜ ᱯᱨᱟᱭᱳᱡᱤᱛ ᱢᱟᱱᱮ ᱟᱱᱫᱳᱞᱚᱱ ᱠᱟᱱ ᱜᱮᱭᱟ ᱱᱚᱣᱟ ᱠᱚᱫᱚ, ᱠᱩᱲᱢᱤ ᱵᱤᱨᱳᱫᱷ ᱨᱮ ᱟᱹᱫᱤᱵᱟᱹᱥᱤ ᱠᱚᱠᱚ ᱩᱥᱠᱟᱹᱣ ᱟᱠᱟᱫ ᱠᱚᱣᱟ᱾ ᱟᱨ ᱱᱚᱣᱟ ᱫᱚ ᱱᱚᱝᱠᱟᱛᱮ ᱧᱮᱞᱚᱜ ᱠᱟᱱᱟ, ᱡᱟᱦᱟᱸ ᱵᱳᱠᱟᱨᱳ ᱡᱤᱞᱟᱹ ᱨᱮ ᱡᱟᱦᱟᱸ ᱛᱤᱱᱟᱹᱜ ᱜᱮ ᱱᱩᱠᱩ ᱟᱱᱫᱳᱞᱚᱱ ᱠᱚ ᱥᱟᱯᱲᱟᱣ ᱠᱮᱜᱼᱟ, ᱱᱚᱣᱟ ᱫᱚ ᱟᱹᱫᱤᱵᱟᱹᱥᱤ ᱵᱟᱧᱪᱟᱣ ᱢᱳᱨᱪᱟ ᱠᱚ ᱧᱩᱛᱩᱢ ᱟᱠᱟᱫᱼᱟ, ᱢᱮᱱᱠᱷᱟᱱ ᱯᱚᱫᱟᱫᱷᱤᱠᱟᱨᱤ ᱠᱚᱫᱚ ᱡᱚᱛᱚ ᱡᱮᱮᱢᱮᱢ ᱨᱮᱱ ᱜᱮᱠᱚ ᱵᱮᱱᱟᱣ ᱟᱠᱟᱱᱟ ᱟᱨ ᱟᱹᱫᱤᱵᱟᱹᱥᱤ ᱪᱷᱟᱛᱨᱚ ᱥᱚᱝᱜᱷ ᱨᱮ᱾ ᱟᱫᱚ ᱩᱱᱠᱩ ᱜᱮ ᱱᱚᱣᱟ ᱠᱚ ᱟᱱᱫᱳᱞᱚᱱ ᱠᱟᱱᱟ᱾ ᱟᱨ ᱟᱹᱛᱩ ᱟᱹᱛᱩ ᱜᱟᱹᱰᱤ ᱠᱚ ᱵᱷᱮᱡᱟᱣ ᱮᱫᱟ, 8ᱴᱟ 10ᱴᱟ ᱜᱟᱹᱰᱤ ᱵᱚᱞᱚᱜ ᱠᱟᱱᱟ, ᱦᱚᱲ ᱠᱚ ᱞᱟᱫᱮ ᱟᱹᱜᱩᱭᱮᱫ ᱠᱚᱣᱟ ᱟᱨ ᱠᱚ ᱡᱩᱞᱩᱥ ᱦᱚᱪᱚᱭᱮᱫ ᱠᱚᱣᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱱᱚᱛᱮ ᱟᱞᱮ ᱦᱚᱸᱞᱮ ᱥᱟᱯᱲᱟᱣ ᱠᱮᱜᱼᱟ᱾ ᱟᱨ ᱥᱟᱯᱲᱟᱣ ᱠᱟᱛᱮ ᱵᱳᱠᱟᱨᱳ ᱡᱮᱞᱟ ᱨᱮᱭᱟᱜ ᱡᱮᱱᱟ ᱢᱳᱲ ᱨᱮ 6 ᱚᱠᱴᱳᱵᱚᱨ ᱦᱤᱞᱳᱜ ᱫᱚ ᱦᱮᱢᱟᱱᱛ ᱥᱚᱨᱮᱱ ᱥᱚᱦᱤᱛ 28 ᱟᱹᱫᱤᱵᱟᱹᱥᱤ ᱮᱢᱮᱞᱮ ᱡᱟᱦᱟᱸᱭ ᱫᱚᱠᱚ ᱦᱟᱥᱛᱟᱠᱷᱟᱨ ᱟᱠᱟᱫᱟ, ᱩᱱᱠᱩᱣᱟᱜ ᱯᱩᱛᱞᱟᱹ ᱞᱮ ᱡᱮᱨᱮᱫ ᱠᱮᱜᱼᱟ᱾ ᱟᱨ ᱥᱮᱸᱜᱮᱞ ᱥᱮᱫ ᱠᱷᱚᱱ ᱦᱚᱸ ᱥᱟᱸᱜᱮ, ᱢᱟᱱᱮ 200-250 ᱜᱟᱱ ᱦᱚᱲ ᱫᱚᱞᱮ ᱡᱟᱣᱨᱟ ᱞᱮᱱ ᱜᱮᱭᱟ᱾ ᱟᱨ ᱡᱟᱣᱨᱟ ᱠᱟᱛᱮ ᱡᱩᱞᱩᱥ ᱞᱮᱠᱟᱜᱮ ᱟᱞᱮ ᱦᱚᱸᱞᱮ ᱚᱰᱚᱝ ᱠᱮᱜᱼᱟ᱾ ᱟᱨ ᱯᱩᱛᱞᱟᱹ ᱫᱟᱦᱟᱱ ᱮᱢᱟᱱ ᱠᱚᱫᱚ ᱦᱩᱭᱮᱱᱟ᱾ ᱟᱨ ᱱᱚᱣᱟ ᱠᱚᱦᱚᱸ ᱢᱤᱰᱤᱭᱟ ᱠᱚᱨᱮ ᱫᱚ ᱴᱷᱤᱠ ᱥᱟᱺᱦᱤᱡ ᱜᱮ ᱦᱮᱡ ᱮᱱᱟ᱾ ᱟᱨ ᱦᱚᱞᱟ ᱡᱟᱦᱟᱸ ᱟᱹᱫᱤᱵᱟᱹᱥᱤ ᱵᱟᱪᱟᱣ ᱢᱳᱨᱪᱟ ᱥᱮᱫ ᱠᱷᱚᱱ ᱵᱳᱠᱟᱨᱳ ᱡᱤᱞᱟ ᱩᱯᱟᱭᱩᱠᱛ ᱠᱟᱨᱡᱟᱞᱚᱭ ᱥᱚᱢᱚᱠᱷ ᱨᱮ ᱡᱟᱦᱟᱸ ᱠᱚ ᱫᱷᱟᱨᱱᱟ ᱠᱮᱜᱼᱟ, ᱚᱱᱟᱨᱮ ᱟᱞᱮᱭᱟᱜ ᱥᱮᱸᱜᱮᱞ ᱚᱵᱷᱤᱭᱟᱱ ᱥᱮᱫ ᱠᱷᱚᱱ ᱦᱚᱸ ᱱᱚᱛᱮ ᱵᱳᱠᱟᱨᱳ ᱨᱮᱜᱮ ᱥᱮᱠᱴᱚᱨ 12 ᱨᱮ ᱯᱨᱮᱥ ᱵᱟᱨᱛᱟ ᱞᱮ ᱥᱟᱯᱲᱟᱣ ᱠᱮᱫ ᱛᱟᱵᱚᱱᱟ᱾ ᱟᱨ ᱥᱟᱯᱲᱟᱣ ᱠᱟᱛᱮ ᱱᱚᱛᱮ ᱠᱷᱚᱱ ᱦᱚᱸ ᱥᱟᱸᱫᱮᱥ ᱮᱢ ᱦᱩᱭᱮᱱᱟ ᱡᱮ ᱱᱩᱠᱩ ᱫᱚ ᱡᱟᱦᱟᱸ ᱟᱹᱫᱤᱵᱟᱹᱥᱤ ᱵᱟᱪᱟᱣ ᱢᱳᱨᱪᱟ ᱧᱩᱛᱩᱢ ᱛᱮ ᱡᱟᱦᱟᱸ ᱠᱚ ᱡᱩᱞᱩᱥ ᱠᱚ ᱚᱰᱚᱝ ᱟᱠᱟᱫᱼᱟ, ᱱᱩᱠᱩ ᱫᱚ ᱢᱟᱱᱮ ᱟᱹᱫᱤᱵᱟᱹᱥᱤ ᱵᱟᱪᱟᱣ ᱫᱚ ᱠᱚᱢ ᱜᱮ, ᱞᱮᱠᱤᱱ ᱡᱟᱦᱟᱸᱭ ᱟᱥᱚᱞ ᱫᱩᱥᱢᱟᱱ ᱠᱟᱱᱟ ᱠᱚ ᱟᱹᱫᱤᱵᱟᱹᱥᱤ ᱜᱚᱜᱚᱡ ᱠᱚ, ᱩᱱᱠᱩ ᱵᱟᱧᱪᱟᱣ ᱨᱮ ᱰᱷᱮᱨ ᱡᱳᱨ ᱠᱚ ᱮᱢ ᱠᱟᱣᱫᱟ᱾ ᱢᱟᱱᱮ ᱡᱟᱦᱟᱸᱭ ᱠᱚ ᱦᱟᱥᱛᱟᱠᱷᱟᱨ ᱟᱠᱟᱫᱟ ᱟᱹᱫᱤᱵᱟᱹᱥᱤ ᱵᱮᱱᱟᱣ ᱠᱚ ᱞᱟᱹᱜᱤᱫ ᱠᱩᱲᱵᱤ ᱠᱚᱣᱟᱜ, ᱩᱱᱠᱩ ᱠᱚ ᱵᱟᱧᱪᱟᱣ ᱠᱚ ᱞᱟᱹᱜᱤᱫ ᱱᱩᱠᱩ ᱫᱚᱠᱚ ᱰᱷᱮᱨ ᱡᱳᱨᱥᱳᱨ ᱛᱮᱫᱚ ᱠᱚ ᱟᱱᱫᱳᱞᱚᱱ ᱠᱟᱱᱟ᱾ ᱟᱨ ᱵᱟᱝᱠᱷᱟᱱ ᱠᱩᱲᱢᱤ ᱵᱤᱨᱳᱫᱷ ᱨᱮ ᱡᱟᱦᱟᱸ ᱠᱟᱛᱷᱟ ᱠᱚ ᱨᱚᱨᱚᱲ ᱠᱟᱱᱟ, ᱛᱚ ᱡᱟᱦᱟᱸᱭ ᱟᱹᱫᱤᱵᱟᱹᱥᱤ ᱠᱚ ᱵᱤᱫᱷᱟᱭᱚᱠ ᱠᱚ ᱥᱤᱜᱽᱱᱮᱪᱟᱨ ᱠᱟᱣᱫᱟ ᱠᱩᱲᱵᱤ ᱟᱹᱫᱤᱵᱟᱹᱥᱤ ᱵᱮᱱᱟᱜ ᱞᱟᱹᱜᱤᱫ, ᱩᱱᱠᱩ ᱦᱚᱸᱠᱚ ᱵᱤᱨᱳᱫᱷ ᱠᱚᱠᱚ ᱠᱮᱭᱟ, ᱞᱮᱠᱤᱱ ᱩᱱᱠᱩᱣᱟᱜ ᱫᱚ ᱵᱟᱝ ᱠᱚ ᱵᱤᱨᱳᱫᱷ ᱠᱟᱱᱟ᱾ ᱟᱫᱚ ᱚᱱᱟᱛᱮ ᱯᱨᱮᱥ ᱵᱟᱨᱛᱟ ᱠᱟᱛᱮ ᱟᱞᱮ ᱦᱚᱸ ᱥᱟᱸᱫᱮᱥ ᱞᱮ ᱮᱢ ᱠᱮᱜᱼᱟ᱾ ᱟᱨ ᱚᱱᱟ ᱠᱚᱫᱚ ᱱᱚᱣᱟ ᱴᱤᱵᱷᱤ ᱠᱚᱨᱮ ᱦᱚᱸ, ᱤᱭᱩᱴᱩᱵᱽ ᱠᱚᱨᱮ ᱦᱚᱸ, ᱟᱨ ᱱᱚᱣᱟ ᱠᱷᱚᱵᱚᱨ ᱠᱟᱜᱚᱡᱽ ᱠᱚᱨᱮ ᱦᱚᱸ ᱵᱮᱥ ᱜᱮ ᱪᱷᱟᱯᱟᱭᱮᱱ᱾ ᱢᱟᱱᱮ ᱡᱟᱦᱟᱸ ᱡᱟᱦᱟᱸ ᱨᱮ ᱩᱱᱠᱩᱣᱟᱜ ᱵᱷᱤᱲ ᱨᱮᱭᱟᱝ ᱠᱷᱚᱵᱚᱨ ᱠᱟᱜᱚᱡᱽ ᱨᱮ ᱪᱷᱟᱯᱟᱭᱮᱱᱟ, ᱛᱚ ᱚᱸᱰᱮ ᱜᱮ ᱚᱱᱟ ᱦᱚᱸ ᱪᱷᱟᱯᱟᱭᱮᱱᱟ, ᱯᱨᱮᱥ ᱵᱟᱨᱛᱟ ᱨᱮᱭᱟᱜ ᱠᱟᱛᱷᱟ᱾ ᱟᱫᱚ ᱚᱱᱟ ᱞᱮᱠᱟᱛᱮ ᱡᱟᱦᱟᱸ ᱩᱱᱠᱩᱣᱟᱜ ᱡᱩᱞᱩᱥ, ᱡᱟᱦᱟᱸ ᱞᱟᱠᱷ ᱦᱚᱲ ᱠᱚ ᱡᱟᱣᱨᱟ ᱞᱮᱱᱟ, ᱟᱫᱚ ᱚᱱᱟᱨᱮ ᱡᱟᱦᱟᱸ ᱯᱨᱮᱥ ᱵᱟᱨᱛᱟ ᱨᱮᱭᱟᱜ ᱠᱟᱛᱷᱟ ᱪᱟᱞᱟᱣ ᱮᱱᱟ ᱥᱟᱱᱟᱢ ᱢᱤᱰᱤᱭᱟ ᱨᱮ, ᱟᱫᱚ ᱚᱱᱟ ᱛᱩᱞᱱᱟ ᱛᱟᱢᱟᱠ ᱨᱮᱫᱚ ᱟᱵᱚᱣᱟᱜ ᱜᱮ ᱥᱚᱢᱟᱪᱟᱨ ᱫᱚ ᱵᱷᱟᱨᱤ ᱯᱟᱲᱟᱣ ᱮᱱᱟ᱾ ᱪᱮᱫᱟᱜ ᱥᱮ ᱢᱤᱫᱴᱮᱡ ᱫᱤᱥᱟᱹ ᱟᱵᱚ ᱫᱚᱵᱚ ᱮᱢ ᱮᱫᱟ ᱡᱮ ᱱᱚᱜᱼᱚᱭ ᱡᱮ ᱡᱟᱦᱟᱸᱭ ᱠᱩᱲᱢᱤ ᱠᱚ ᱟᱹᱫᱤᱵᱟᱹᱥᱤ ᱵᱮᱱᱟᱣ ᱠᱚ ᱞᱟᱹᱜᱤᱫ ᱠᱚ ᱦᱟᱥᱛᱟᱪᱷᱟᱨ ᱠᱮᱫᱟ, ᱟᱱᱫᱳᱞᱚᱱ ᱞᱟᱹᱜᱤᱫ ᱠᱚ ᱩᱥᱠᱟᱹᱣ ᱠᱮᱫ ᱠᱚᱣᱟ, ᱮᱱᱟᱨᱡᱤ ᱠᱚ ᱮᱢᱟᱦᱟᱫ ᱠᱚᱣᱟ᱾ ᱡᱷᱟᱲᱠᱷᱚᱸᱰ ᱨᱮᱫᱚ 28ᱴᱟ ᱟᱹᱫᱤᱵᱟᱹᱥᱤ ᱥᱤᱴ ᱨᱤᱡᱟᱨᱵᱷ ᱢᱮᱱᱟᱜ ᱛᱟᱵᱚᱱᱟ, ᱡᱟᱦᱟᱸ ᱫᱚ ᱟᱹᱫᱤᱵᱟᱹᱥᱤ ᱥᱚᱢᱟᱡᱽ ᱨᱮᱭᱟᱜ ᱫᱟᱲᱮ ᱠᱟᱱᱟ ᱱᱚᱣᱟ᱾ ᱟᱫᱚ ᱚᱱᱟ ᱫᱟᱲᱮ ᱜᱮ ᱟᱹᱫᱤᱵᱟᱹᱥᱤ ᱥᱚᱢᱟᱡᱽ ᱠᱷᱤᱞᱟᱯ ᱨᱮ ᱦᱮᱢᱟᱱᱛ ᱥᱚᱨᱮᱱᱮ ᱤᱭᱩᱡᱽ ᱟᱠᱟᱫᱟ ᱟᱨ ᱚᱱᱟ ᱫᱟᱲᱮ ᱫᱤᱠᱩᱭ ᱮᱢ ᱠᱟᱣᱟᱫ ᱠᱚᱣᱟ᱾ ᱟᱨ ᱱᱚᱰᱮ ᱢᱟᱱᱤᱯᱩᱨ ᱞᱮᱠᱟᱱ ᱥᱛᱷᱤᱛᱤ ᱵᱮᱱᱟᱜ ᱨᱮᱭᱟᱜ ᱚᱣᱥᱚᱨ ᱢᱤᱫᱴᱮᱡ ᱫᱚᱭ ᱯᱟᱭᱫᱟ ᱦᱚᱪᱚ ᱟᱠᱟᱫᱼᱟ᱾ ᱟᱫᱚ ᱱᱚᱜᱼᱚ ᱱᱚᱣᱟ ᱠᱚ ᱠᱟᱛᱷᱟ ᱥᱚᱢᱟᱡᱽ ᱛᱟᱞᱟᱨᱮ ᱪᱟᱞᱟᱣ ᱮᱱᱟ᱾ ᱟᱫᱚ ᱱᱤᱛᱚᱜ ᱫᱚ ᱯᱩᱨᱟᱹ ᱛᱩᱞᱱᱟ ᱛᱟᱢᱟᱠ ᱱᱤᱛᱚᱜ ᱫᱚ ᱪᱟᱞᱟᱜ ᱠᱟᱱᱟ᱾ ᱟᱨ ᱡᱟᱦᱟᱸ ᱠᱚ ᱞᱤᱰᱟᱨ ᱱᱚᱣᱟ ᱠᱚᱨᱮ ᱠᱚ ᱟᱹᱜᱩᱣᱟᱹᱭ ᱟᱠᱟᱫᱼᱟ, ᱩᱱᱠᱩ ᱠᱚᱫᱚ ᱱᱤᱛᱚᱜ ᱱᱚᱣᱟ ᱠᱚ ᱱᱤᱭᱩᱡᱽ ᱧᱮᱞ ᱠᱟᱛᱮ ᱢᱟᱱᱮ ᱵᱚᱦᱚᱜ ᱫᱚ ᱵᱟᱠᱚ ᱛᱩᱞ ᱫᱟᱲᱮᱭᱟᱜ ᱠᱟᱱᱟ᱾ ᱢᱟᱱᱮ ᱢᱮᱱ ᱫᱟᱠᱚ, ᱥᱟᱞᱟ ᱡᱟᱦᱟᱸ ᱛᱤᱱᱟᱹᱜ ᱢᱟᱨᱟᱝ ᱜᱮᱵᱚ ᱨᱮᱞᱤ ᱠᱮᱫ, ᱡᱟᱦᱟᱸ ᱛᱤᱱᱟᱹᱜ ᱜᱮᱵᱚ ᱵᱷᱤᱲ ᱠᱮᱫ, ᱡᱮ ᱱᱤᱭᱩᱡᱽ ᱡᱮ ᱛᱩᱞᱱᱟ ᱛᱟᱢᱟᱠ ᱦᱮᱡ ᱮᱱᱟ, ᱮᱱᱠᱷᱟᱱ ᱱᱩᱠᱩᱣᱟᱜ ᱢᱟ ᱵᱷᱟᱨᱤ ᱜᱮᱭᱟ᱾ ᱟᱫᱚ ᱱᱚᱣᱟᱛᱮ ᱢᱟᱱᱮ ᱡᱟᱦᱟᱸ ᱟᱵᱚᱣᱟᱜ ᱥᱟᱸᱫᱮᱥ, ᱟᱥᱚᱞ ᱥᱟᱸᱫᱮᱥ, ᱚᱱᱟ ᱫᱚ ᱯᱟᱵᱽᱞᱤᱠ ᱴᱷᱮᱱ ᱱᱚᱜᱼᱚᱭ ᱪᱟᱞᱟᱜ ᱠᱟᱱ ᱜᱮᱭᱟ᱾ ᱟᱨ ᱡᱟᱦᱟᱸ ᱛᱤᱱᱟᱹᱜ ᱠᱚ ᱵᱷᱤᱲᱮᱫ ᱨᱮᱦᱚᱸ ᱫᱷᱤᱨᱮ ᱫᱷᱤᱨᱮ ᱦᱚᱲ ᱫᱚᱠᱚ ᱵᱩᱡᱽ ᱜᱮᱭᱟ ᱱᱟᱦᱟᱜ ᱡᱮ ᱟᱥᱚᱞ ᱵᱟᱹᱭᱨᱤ ᱫᱚᱠᱚ ᱚᱠᱚᱭ ᱠᱟᱱᱟ᱾ ᱟᱨ ᱟᱵᱚᱣᱟᱜ ᱠᱟᱹᱢᱤ ᱦᱚᱨᱟ ᱠᱚ ᱡᱟᱦᱟᱸ ᱱᱤᱛᱚᱜ ᱱᱚᱜᱼᱚᱭ ᱥᱮᱛᱟᱜ ᱡᱩᱢ ᱨᱮᱦᱚᱸ ᱡᱟᱦᱟᱸ ᱵᱤᱪᱟᱹᱨ ᱦᱩᱭᱩᱜ ᱠᱟᱱᱟ, ᱟᱫᱚ ᱱᱟᱦᱟᱜ ᱱᱚᱜᱼᱚᱭ ᱢᱟᱹᱡᱷᱤ ᱯᱟᱨᱜᱟᱱᱟ ᱢᱟᱰᱣᱟ ᱨᱮᱱ ᱠᱟᱨᱡᱚᱠᱚᱨᱛᱟ, ᱯᱚᱫᱟᱫᱷᱤᱠᱟᱨᱤ ᱠᱚ ᱱᱤᱭᱳᱜᱽ ᱠᱩᱲᱟᱹᱣ ᱞᱮᱱᱠᱷᱟᱱ ᱫᱚ ᱱᱚᱛᱮ ᱦᱚᱸ ᱱᱟᱦᱟᱜ ᱢᱤᱴᱤᱝ ᱠᱚ ᱢᱟᱱᱮ ᱟᱨᱦᱚᱸ ᱥᱟᱯᱲᱟᱜᱼᱟ ᱟᱨ ᱠᱟᱨᱡᱚᱠᱚᱨᱛᱟ ᱠᱚᱵᱚᱱ ᱵᱟᱲᱦᱟᱣ ᱤᱫᱤ ᱠᱚᱣᱟ ᱟᱨ ᱠᱟᱹᱢᱤ ᱠᱚ ᱞᱟᱦᱟ ᱥᱮᱫ ᱵᱚᱱ ᱵᱟᱲᱦᱟᱣ ᱫᱟᱲᱮᱭᱟᱜᱼᱟ᱾ ᱢᱟ ᱤᱱᱟᱹ ᱠᱚ ᱞᱟᱹᱭ ᱠᱟᱛᱮ ᱠᱟᱛᱷᱟ ᱱᱚᱰᱮᱧ ᱢᱩᱪᱟᱹᱫ ᱮᱫ ᱛᱟᱵᱚᱱᱟ᱾ ᱢᱟ ᱡᱚᱛᱚ ᱠᱚ ᱫᱚᱦᱲᱟ ᱛᱮ ᱡᱚᱦᱟᱨ᱾ ᱡᱚᱦᱟᱨ᱾ ᱦᱳᱭ ᱢᱟ ᱡᱚᱦᱟᱨ, ᱟᱸᱡᱚᱢᱚᱜ ᱠᱟᱱᱟ? ᱟᱪᱪᱷᱟ᱾ ᱛᱚ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱟᱜ ᱛᱮ ᱢᱮᱰᱟᱢ ᱥᱩᱢᱤᱛᱨᱟ ᱢᱩᱨᱢᱩ ᱟᱨ ᱡᱚᱛᱚ ᱨᱟᱡᱽ ᱨᱤᱱ ᱥᱮᱸᱜᱮᱞ ᱱᱮᱛᱟ ᱟᱨ ᱠᱟᱨᱡᱚᱠᱚᱨᱛᱟ ᱠᱚ, ᱡᱚᱛᱚ ᱠᱚ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟᱛᱤᱧ ᱞᱟᱹᱭᱟ, ᱛᱮᱦᱮᱧ ᱫᱚ ᱱᱚᱰᱮ ᱡᱟᱢᱥᱮᱫᱽᱯᱩᱨ ᱨᱮᱭᱟᱜ ᱯᱩᱨᱵᱤ ᱥᱤᱝᱵᱷᱩᱢ ᱡᱤᱞᱟ ᱢᱩᱠᱷᱭᱟᱞᱚᱭ ᱨᱮ ᱱᱚᱣᱟ ᱯᱩᱨᱵᱤ ᱥᱤᱝᱵᱷᱩᱢ ᱫᱷᱟᱲ ᱫᱤᱥᱚᱢ ᱨᱤᱱ ᱢᱟᱹᱡᱷᱤ ᱯᱟᱨᱜᱟᱱᱟ ᱢᱟᱦᱟᱞ ᱟᱨ ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱠᱚ, ᱟᱨ ᱚᱱᱟ ᱨᱮᱫᱚ ᱡᱮᱮᱢᱮᱢ ᱥᱟᱞᱟᱜ ᱥᱟᱸᱜᱮ ᱢᱮᱱᱟᱜ ᱠᱚ ᱟᱹᱫᱤᱵᱟᱹᱥᱤ ᱠᱮᱰᱟᱨ ᱠᱚ ᱟᱨ ᱠᱚᱝᱜᱨᱮᱥ ᱥᱟᱞᱟᱜ ᱢᱮᱱᱟᱜ ᱠᱚ ᱟᱹᱫᱤᱵᱟᱹᱥᱤ ᱱᱮᱛᱟ ᱟᱨ ᱠᱟᱨᱡᱚᱠᱚᱨᱛᱟ ᱠᱚ, ᱱᱩᱠᱩ ᱠᱚᱜᱮ ᱥᱟᱸᱜᱮ ᱦᱚᱲ ᱠᱚ ᱟᱹᱜᱩ ᱞᱮᱫ ᱠᱚᱣᱟ᱾ ᱟᱨ ᱡᱟᱦᱟᱸ ᱨᱮᱫᱚ ᱡᱮᱮᱢᱮᱢ ᱛᱷᱚᱠ ᱨᱤᱱ ᱵᱤᱫᱷᱟᱭᱚᱠ ᱠᱚᱣᱟᱜ ᱜᱚᱲᱚ ᱛᱮ ᱟᱹᱰᱤᱜᱟᱱ ᱜᱟᱹᱰᱤ ᱜᱷᱚᱲᱟ ᱠᱚ ᱟᱨ ᱟᱹᱰᱤᱜᱟᱱ ᱥᱟᱸᱜᱮ ᱦᱚᱲ ᱠᱚᱦᱚᱸ ᱠᱚ ᱡᱟᱣᱨᱟ ᱞᱮᱫ ᱠᱚᱣᱟ᱾ ᱟᱫᱚ ᱚᱱᱠᱟ ᱞᱮᱠᱟᱛᱮ ᱱᱚᱛᱮ ᱞᱟᱜᱽᱵᱷᱟᱜᱽ ᱢᱟᱱᱜᱳ ᱪᱚᱠ ᱠᱷᱚᱱ ᱱᱚᱰᱮ ᱫᱷᱟᱹᱨᱤᱡ ᱴᱨᱟᱯᱷᱤᱠ ᱡᱟᱢ 2 ᱜᱷᱚᱱᱴᱟ ᱜᱟᱱ ᱦᱩᱭ ᱞᱮᱱᱟ᱾ ᱟᱨ ᱵᱟᱡᱟᱨ ᱫᱚ ᱟᱥ ᱵᱮᱭᱟᱥ ᱟᱠᱟᱱ ᱜᱮᱭᱟ᱾ ᱛᱚ ᱢᱮᱱᱠᱷᱟᱱ ᱱᱩᱠᱩᱣᱟᱜ ᱡᱟᱦᱟᱸ ᱥᱞᱳᱜᱟᱱ ᱠᱚ ᱦᱩᱭᱩᱜ ᱠᱟᱱ ᱛᱟᱦᱮᱸᱫ ᱢᱟᱭᱤᱠ ᱠᱷᱚᱱ, ᱚᱱᱟ ᱨᱮᱫᱚ ᱥᱟᱭᱞᱮᱱᱫᱟᱨ ᱢᱟᱦᱟᱛᱚ ᱢᱩᱨᱫᱟᱵᱟᱫ ᱟᱨ ᱡᱟᱭᱨᱟᱢ ᱢᱟᱦᱟᱛᱚ ᱢᱩᱨᱫᱟᱵᱟᱫ, ᱟᱨ ᱠᱩᱲᱵᱤ ᱢᱟᱦᱟᱛᱚ ᱢᱩᱨᱫᱟᱵᱟᱫ᱾ कुड़मी को आदिवासी बनाने नहीं देंगे, ᱢᱟᱱᱮ ᱱᱮᱜᱼᱮ ᱱᱤᱭᱟᱹ ᱠᱚᱜᱮ ᱱᱟᱨᱟ ᱫᱚ ᱟᱸᱡᱚᱢᱚᱜ ᱠᱟᱱ ᱛᱟᱦᱮᱸᱫ ᱥᱚᱠᱛᱚ᱾ ᱚᱱᱟ ᱢᱤᱫᱴᱤᱡ ᱨᱤᱯᱳᱨᱴ᱾ ᱟᱨ ᱫᱚᱥᱟᱨ ᱨᱤᱯᱳᱨᱴ ᱫᱚ ᱱᱩᱠᱩ ᱠᱩᱬᱵᱤ ᱱᱮᱛᱟ ᱠᱚᱦᱚᱸ ᱛᱮᱦᱮᱧ ᱱᱚᱣᱟ ᱥᱚᱨᱱᱚᱨᱮᱠᱷᱟ ᱜᱮᱥᱴ ᱦᱟᱣᱩᱥ ᱨᱮᱜᱮ ᱥᱟᱭᱞᱮᱱᱫᱟᱨ ᱢᱟᱦᱟᱛᱚᱣᱟᱜ ᱟᱹᱭᱩᱨ ᱛᱮ ᱚᱸᱰᱮ ᱠᱚ ᱢᱤᱴᱤᱝ ᱠᱮᱜᱼᱟ᱾ ᱟᱨ ᱠᱚᱞᱦᱟᱱ ᱡᱳᱱ ᱨᱮᱱ ᱟᱠᱚᱣᱟᱜ ᱱᱚᱣᱟ ᱥᱟᱢᱟᱱᱭᱚ ᱥᱚᱢᱤᱛᱤ ᱵᱟᱭᱴᱷᱟᱠ, ᱚᱱᱟ ᱨᱮᱠᱚ ᱞᱟᱹᱭᱮᱜᱼᱟ ᱥᱟᱭᱞᱮᱱᱫᱟᱨ ᱢᱟᱦᱟᱛᱚ ᱫᱚ ᱨᱟᱥᱴᱨᱤᱭᱚ ᱚᱫᱷᱭᱚᱠᱥ, ᱟᱨ ᱚᱱᱟ ᱞᱮᱠᱟᱛᱮ ᱱᱩᱠᱩ ᱟᱱᱫᱳᱞᱚᱱ ᱨᱮᱭᱟᱜ ᱨᱩᱯᱨᱮᱠᱷᱟ ᱠᱚᱠᱚ ᱛᱮᱭᱟᱨ ᱠᱮᱜᱼᱟ᱾ ᱟᱨ ᱱᱚᱣᱟ ᱠᱟᱛᱷᱟ ᱜᱮᱠᱚ ᱞᱟᱹᱭᱮᱜᱼᱟ ᱡᱮ ᱟᱹᱫᱤᱵᱟᱹᱥᱤᱭᱟᱜ ᱵᱷᱤᱲ ᱛᱮᱫᱚ ᱵᱟᱞᱮ ᱵᱚᱛᱚᱨᱚᱜ ᱠᱟᱱᱟ᱾ ᱱᱚᱝᱠᱟᱱ ᱫᱷᱟᱨᱟ ᱟᱠᱚᱣᱟᱜ ᱯᱨᱮᱥ ᱨᱤᱯᱳᱨᱴ ᱨᱮ᱾ ᱛᱚ ᱢᱮᱱᱫᱚ ᱱᱤᱛᱚᱜ ᱡᱟᱦᱟᱸ ᱪᱟᱞᱟᱜ ᱠᱟᱱᱟ ᱯᱚᱨᱤᱥᱛᱷᱤᱛᱤ, ᱚᱱᱟ ᱫᱚ ᱠᱟᱱᱟ ᱡᱮ ᱢᱤᱫ ᱥᱮᱫ ᱠᱩᱬᱵᱤ ᱢᱟᱦᱟᱛᱚ ᱠᱚ ᱟᱨ ᱢᱤᱫ ᱥᱮᱫ ᱟᱹᱫᱤᱵᱟᱹᱥᱤ ᱥᱚᱢᱟᱡᱽ ᱨᱮᱱ ᱟᱹᱭᱩᱨᱤᱭᱟᱹ ᱠᱚ᱾ ᱛᱚ ᱱᱚᱣᱟ ᱛᱟᱞᱟ ᱨᱮᱫᱚ ᱞᱟᱹᱲᱦᱟᱹᱭ ᱫᱚ ᱯᱷᱟᱭᱴ ᱦᱩᱭᱩᱜᱼᱟ ᱟᱨ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱜᱚᱡ ᱜᱚᱯᱚᱡ ᱥᱮᱫ ᱦᱚᱸ ᱪᱟᱞᱟᱣ ᱫᱟᱲᱮᱭᱟᱜ ᱜᱮᱭᱟ᱾ ᱡᱟᱦᱟᱸ ᱞᱮᱠᱟ ᱠᱩᱲᱢᱤ ᱢᱟᱦᱟᱛᱚ ᱨᱤᱱ ᱭᱟᱝ ᱢᱮᱱ ᱠᱚᱣᱟᱜ ᱡᱟᱦᱟᱸ ᱥᱚᱪ ᱟᱨ ᱟᱹᱫᱤᱵᱟᱹᱥᱤ ᱥᱚᱢᱟᱡᱽ ᱨᱤᱱ ᱦᱚᱸ ᱭᱟᱝ ᱢᱮᱱ ᱠᱚᱣᱟᱜ ᱥᱚᱪ᱾ ᱠᱟᱨᱚᱱ ᱚᱥᱚᱞ ᱤᱥᱩ ᱪᱮᱛᱟᱱ ᱨᱮᱫᱚ ᱟᱨ ᱚᱥᱚᱞ ᱥᱚᱛᱨᱩ ᱪᱮᱛᱟᱱ ᱨᱮᱫᱚ ᱜᱟᱞᱢᱟᱨᱟᱣ ᱵᱟᱝ ᱦᱩᱭᱩᱜ ᱠᱟᱱᱟ᱾ ᱛᱚ ᱚᱱᱟ ᱞᱮᱠᱟᱛᱮ ᱟᱵᱚ ᱡᱟᱦᱟᱸ ᱠᱟᱨᱡᱚᱠᱨᱚᱢ ᱠᱚᱵᱚ ᱦᱟᱛᱟᱣᱮᱜᱼᱟ ᱭᱟ ᱵᱚ ᱥᱟᱯᱲᱟᱣᱮᱜᱼᱟ, ᱚᱱᱟᱨᱮ ᱡᱟᱦᱟᱸ ᱛᱤᱱᱟᱹᱜ ᱟᱵᱚ ᱱᱩᱠᱩ ᱡᱮ ᱟᱵᱚᱨᱮᱱ ᱟᱹᱫᱤᱵᱟᱹᱥᱤ 28 ᱟᱹᱫᱤᱵᱟᱹᱥᱤ ᱵᱤᱫᱷᱟᱭᱚᱠ ᱟᱨ ᱯᱟᱸᱪᱴᱤ ᱥᱟᱝᱥᱚᱫ, ᱱᱩᱠᱩ ᱜᱮ ᱟᱵᱚ ᱫᱚ ᱡᱷᱟᱲᱠᱷᱚᱸᱰ ᱨᱮᱫᱚ ᱠᱚ ᱜᱚᱡᱮᱫ ᱵᱚᱱᱟ᱾ ᱟᱨ ᱱᱩᱠᱩ ᱠᱟᱨᱚᱱ ᱛᱮᱜᱮ ᱛᱮᱦᱮᱧ ᱠᱩᱲᱢᱤ ᱠᱚ ᱚᱠᱥᱤᱡᱮᱱ ᱠᱚ ᱮᱢ ᱟᱠᱟᱫ ᱠᱚ ᱠᱟᱨᱚᱱ ᱛᱮ, ᱪᱟᱦᱮ ᱚᱱᱟ ᱫᱚ ᱥᱤᱵᱩ ᱥᱚᱨᱮᱱ ᱡᱤᱣᱤᱫ ᱛᱟᱦᱮᱱ ᱠᱷᱚᱱ ᱱᱤᱛᱚᱜ ᱦᱮᱢᱟᱱᱛ ᱥᱚᱨᱮᱱ ᱫᱷᱟᱹᱨᱤᱡ, ᱱᱚᱣᱟ ᱠᱟᱨᱚᱱ ᱛᱮᱜᱮ ᱱᱩᱠᱩ ᱞᱮᱛᱟᱲ ᱟᱠᱚᱣᱟᱜ ᱵᱷᱳᱴ ᱵᱮᱝᱠ ᱟᱨ ᱟᱠᱚᱣᱟᱜ ᱟᱹᱫᱤᱵᱟᱹᱥᱤ ᱵᱮᱱᱟᱣ ᱨᱮᱭᱟᱜ ᱱᱚᱣᱟ ᱪᱮᱛᱟᱱ ᱨᱮ ᱯᱷᱳᱠᱟᱥ ᱮᱢ ᱠᱟᱛᱮ ᱜᱮ ᱱᱩᱠᱩ ᱨᱮᱞ ᱠᱚᱠᱚ ᱨᱚᱠᱟᱣ ᱞᱮᱜᱼᱟ᱾ ᱟᱨ ᱱᱤᱛᱚᱜ ᱫᱚᱠᱚ ᱞᱟᱹᱭᱮᱜᱼᱟ ᱡᱮ ᱱᱚᱣᱟ ᱟᱨᱛᱷᱤᱠ ᱱᱟᱠᱟᱵᱟᱱᱫᱤᱭᱟᱞᱮ᱾ ᱟᱫᱚ ᱱᱚᱜᱼᱚ ᱱᱟ ᱠᱚᱜᱮ ᱨᱤᱯᱳᱨᱴ ᱫᱚ᱾ ᱛᱚ ᱟᱵᱚ ᱦᱚᱸ ᱱᱚᱜᱼᱚᱭ ᱥᱟᱸᱜᱮ ᱠᱟᱹᱢᱤᱭᱟᱹ ᱠᱚ ᱢᱮᱱᱟᱜ ᱵᱚᱱ ᱜᱮᱭᱟ ᱦᱟᱸᱰᱮ ᱱᱟᱰᱮ, ᱟᱨ ᱟᱹᱰᱤ ᱥᱟᱸᱜᱮ ᱜᱮ ᱢᱮᱱᱟᱜ ᱱᱚᱣᱟ ᱨᱮ᱾ ᱱᱚᱜᱼᱚᱭ ᱥᱮᱛᱟᱜ ᱡᱩᱢ ᱨᱮ ᱱᱤᱛᱚᱜ ᱡᱟᱦᱟᱸ ᱟᱵᱚᱣᱟᱜ ᱯᱟᱨᱜᱟᱱᱟ ᱠᱚ ᱚᱠᱟ ᱡᱮᱞᱟ ᱠᱚᱨᱮ ᱵᱟᱠᱚ ᱵᱮᱱᱟᱣ ᱟᱠᱟᱱᱟ ᱭᱟ ᱮᱠᱴᱤᱵᱷ ᱵᱟᱹᱱᱩᱜ ᱠᱚᱣᱟ, ᱟᱨ ᱚᱱᱟ ᱠᱟᱹᱢᱤ ᱦᱚᱨᱟ ᱵᱞᱚᱠ ᱫᱷᱟᱹᱨᱤᱡ, ᱟᱨ ᱚᱱᱠᱟᱜᱮ ᱢᱟᱹᱡᱷᱤ ᱯᱟᱨᱜᱟᱱᱟ ᱢᱟᱰᱣᱟ ᱨᱮᱭᱟᱜ ᱦᱚᱸ ᱵᱞᱚᱠ ᱫᱷᱟᱹᱨᱤᱡ ᱟᱨ ᱯᱚᱧᱪᱟᱭᱮᱛ ᱫᱷᱟᱹᱨᱤᱡ ᱥᱟᱞᱟᱜ ᱛᱮ ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱨᱮᱭᱟᱜ ᱦᱚᱸ ᱥᱚᱝᱜᱚᱴᱷᱚᱱ ᱨᱮᱭᱟᱜ ᱠᱟᱹᱢᱤ ᱦᱚᱨᱟ ᱡᱟᱹᱨᱤ ᱛᱟᱦᱮᱱ ᱠᱟᱱᱟ᱾ ᱚᱱᱟ ᱨᱮᱭᱟᱜ ᱜᱟᱯᱟᱞᱢᱟᱨᱟᱣ ᱡᱩᱢ ᱢᱟᱫᱽᱫᱷᱚᱢ ᱛᱮᱫᱚ ᱦᱩᱭᱩᱜ ᱠᱟᱱ ᱜᱮᱭᱟ᱾ ᱢᱮᱱᱠᱷᱟᱱ ᱠᱟᱹᱢᱤ ᱨᱮᱭᱟᱜ ᱥᱯᱤᱰ ᱡᱟᱦᱟᱸ ᱞᱮᱠᱟ ᱧᱮᱞ ᱧᱟᱢᱚᱜ ᱫᱚᱨᱠᱟᱨ, ᱡᱩᱢ ᱨᱮᱦᱚᱸ ᱩᱱᱟᱹᱜ ᱚᱱᱠᱟ ᱫᱚ ᱵᱟᱭ ᱧᱮᱞ ᱧᱟᱢᱚᱜ᱾ ᱟᱫᱚ ᱱᱤᱛᱚᱜ ᱫᱚ ᱵᱟᱨᱥᱤᱧ ᱫᱚ ᱱᱚᱣᱟ ᱜᱮ, ᱚᱠᱟ ᱚᱠᱟ ᱠᱚᱨᱮ ᱟᱵᱚᱣᱟᱜ ᱥᱚᱝᱜᱚᱴᱷᱚᱱ ᱨᱮᱭᱟᱜ ᱵᱷᱮᱠᱮᱱᱥᱤ ᱢᱮᱱᱟᱜᱼᱟ, ᱚᱱᱟ ᱚᱱᱟ ᱠᱚᱨᱮ ᱟᱵᱚᱨᱮᱱ ᱦᱚᱲ ᱠᱚ ᱧᱟᱢ ᱥᱟᱢᱴᱟᱣ ᱠᱟᱛᱮ ᱱᱚᱣᱟ ᱡᱩᱢ ᱢᱟᱫᱽᱫᱷᱚᱢ ᱛᱮᱜᱮ ᱴᱨᱮᱱᱤᱝ ᱠᱚ ᱨᱮᱭᱟᱜ ᱢᱮᱱᱟᱜᱼᱟ ᱱᱤᱛᱚᱜ ᱯᱷᱤᱞᱦᱟᱞ᱾ ᱟᱫᱚ ᱱᱚᱜᱼᱚᱭ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱞᱮᱛᱟᱲ ᱡᱟᱦᱟᱸ ᱢᱟᱨᱜᱽᱫᱚᱨᱥᱚᱱᱮ ᱮᱢᱟᱵᱚᱱ ᱠᱟᱱᱟ, ᱟᱨ ᱢᱮᱱ ᱜᱟᱱᱚᱜᱼᱟ ᱱᱤᱛᱚᱜ ᱡᱟᱦᱟᱸ ᱞᱟᱹᱲᱦᱟᱹᱭ ᱡᱷᱟᱲᱠᱷᱚᱸᱰ ᱨᱮ ᱮᱦᱚᱵ ᱟᱠᱟᱱᱟ ᱪᱮ ᱪᱟᱞᱟᱜ ᱠᱟᱱᱟ, ᱱᱚᱣᱟ ᱞᱟᱹᱲᱦᱟᱹᱭ ᱫᱚ ᱟᱹᱰᱤ ᱮᱦᱚᱵ ᱠᱷᱚᱱ ᱜᱮ ᱡᱷᱟᱲᱠᱷᱚᱸᱰ ᱨᱮᱭᱟᱜ ᱱᱤᱛᱚᱜ ᱡᱟᱦᱟᱸ ᱤᱥᱩ ᱠᱚ ᱥᱟᱢᱟᱝᱚᱜ ᱫᱚᱨᱠᱟᱨ ᱭᱟ ᱥᱟᱢᱟᱝ ᱟᱠᱟᱱᱟ, ᱛᱚ ᱠᱟᱹᱡ ᱠᱟᱹᱡ ᱛᱮ ᱟᱵᱚ ᱡᱤᱣᱤᱫ ᱵᱚᱸᱜᱟ ᱡᱟᱦᱟᱸ ᱠᱟᱛᱷᱟ ᱠᱚ, ᱡᱟᱦᱟᱸ ᱵᱤᱪᱟᱹᱨ ᱠᱚᱭ ᱥᱟᱢᱟᱝ ᱞᱮᱫ ᱛᱟᱦᱮᱱ ᱡᱷᱟᱲᱠᱷᱚᱸᱰ ᱞᱟᱹᱜᱤᱫ, ᱚᱱᱟ ᱠᱟᱛᱷᱟ ᱠᱚᱜᱮ ᱟᱹᱪᱩᱨ ᱟᱹᱪᱩᱨ ᱠᱟᱛᱮ ᱦᱤᱡᱩᱜ ᱠᱟᱱᱟ᱾ ᱢᱮᱱᱠᱷᱟᱱ ᱚᱥᱚᱞ ᱠᱟᱛᱷᱟ ᱡᱟᱦᱟᱸ, ᱪᱟᱦᱮ ᱫᱚ ᱡᱷᱟᱲᱠᱷᱚᱸᱰ ᱨᱮ ᱟᱹᱫᱤᱵᱟᱹᱥᱤ ᱠᱚ ᱢᱟᱹᱞᱤᱠ ᱵᱮᱱᱟᱣ ᱨᱮᱭᱟᱜ ᱱᱤᱭᱳᱡᱚᱱ ᱱᱤᱛᱤ, ᱟᱥᱛᱷᱟᱱᱤ ᱱᱤᱛᱤ, ᱟᱵᱚᱣᱟᱜ ᱵᱷᱟᱥᱟ ᱛᱮ ᱚᱞ ᱯᱟᱲᱦᱟᱣ ᱨᱮᱭᱟᱜ ᱠᱟᱛᱷᱟ, ᱟᱨ ᱱᱚᱜᱼᱚᱭ ᱡᱮ ᱡᱟᱣᱜᱮ ᱟᱵᱚ ᱚᱛ ᱦᱟᱥᱟ ᱠᱷᱚᱱ ᱵᱚ ᱵᱤᱥᱛᱷᱟᱯᱤᱛ ᱦᱚᱪᱚᱜ ᱠᱟᱱᱟ, ᱱᱚᱝᱠᱟᱱᱟᱜ ᱨᱮᱭᱟᱜ ᱠᱟᱛᱷᱟ ᱠᱚᱫᱚ ᱚᱠᱟ ᱥᱮᱫ ᱠᱷᱚᱱ ᱦᱚᱸ ᱵᱟᱝ ᱥᱟᱢᱟᱝᱚᱜ ᱠᱟᱱᱟ᱾ ᱚᱠᱚᱭ ᱥᱟᱢᱟᱡᱤᱠ ᱥᱚᱝᱜᱚᱴᱷᱚᱱ ᱥᱮᱫ ᱠᱷᱚᱱ ᱦᱚᱸ᱾ ᱟᱨ ᱱᱚᱣᱟ ᱨᱮᱫᱚ ᱱᱤᱱᱟᱹᱜ ᱜᱮ ᱢᱮᱱᱟᱜᱼᱟ ᱡᱮ ᱡᱟᱦᱟᱸ ᱛᱤᱱᱟᱹᱜ ᱜᱮ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱱᱩᱠᱩ ᱫᱚ ᱡᱚᱛᱚ ᱯᱟᱨᱴᱤ ᱨᱮᱭᱟᱜ ᱠᱚ ᱜᱩᱞᱟᱢ ᱟᱠᱟᱱᱟ ᱨᱟᱡᱽᱱᱤᱛᱤᱠ ᱨᱩᱯ ᱛᱮ᱾ ᱟᱨ ᱡᱟᱦᱟᱸ ᱛᱤᱱᱟᱹᱜ ᱜᱮ ᱦᱚᱲ ᱟᱹᱛᱩ ᱫᱤᱥᱚᱢ ᱠᱚᱨᱮ ᱢᱮᱱᱟᱜ ᱠᱚᱣᱟ, ᱥᱟᱢᱟᱡᱤᱠ ᱨᱩᱯ ᱛᱮᱫᱚ ᱱᱩᱠᱩ ᱵᱟᱝ ᱚᱞ ᱯᱟᱲᱦᱟᱣ ᱢᱟᱹᱡᱷᱤ ᱟᱨ ᱯᱟᱨᱜᱟᱱᱟ ᱠᱚ, ᱡᱟᱦᱟᱸᱭ ᱯᱤᱭᱟᱠᱠᱟᱲ ᱠᱚ, ᱱᱩᱠᱩ ᱴᱷᱮᱱ ᱠᱚ ᱜᱚᱵᱚᱞ ᱟᱠᱟᱱ ᱠᱟᱨᱚᱱ ᱛᱮ ᱱᱚᱝᱠᱟᱱᱟᱜ ᱠᱟᱛᱷᱟ ᱫᱚ ᱠᱮᱴᱮᱡ ᱥᱟᱺᱦᱤᱡ ᱡᱟᱦᱟᱸ ᱵᱤᱪᱟᱹᱨ ᱠᱚ ᱦᱩᱭᱩᱜ ᱫᱚᱨᱠᱟᱨ, ᱚᱱᱟ ᱫᱚ ᱵᱟᱝ ᱵᱤᱪᱟᱹᱨ ᱠᱟᱛᱮ ᱵᱟᱝ ᱛᱟᱲᱟᱢᱚᱜ ᱠᱟᱱᱟ᱾ ᱛᱚ ᱡᱟᱦᱟᱸ ᱞᱮᱠᱟᱛᱮ ᱟᱹᱫᱤᱵᱟᱹᱥᱤ ᱥᱚᱢᱟᱡᱽ ᱛᱟᱭᱱᱚᱢ ᱥᱮᱫ ᱜᱮ ᱢᱤᱫᱴᱟᱝ ᱪᱟᱞᱟᱜ ᱨᱮᱭᱟᱜ ᱦᱚᱨ ᱧᱮᱞ ᱧᱟᱢᱚᱜ ᱠᱟᱱᱟ᱾ ᱛᱚ ᱟᱵᱚ ᱥᱮᱸᱜᱮᱞ ᱥᱮᱫ ᱠᱷᱚᱱ ᱵᱚ ᱪᱮᱥᱴᱟᱭᱮᱫ ᱜᱮᱭᱟ, ᱞᱮᱠᱤᱱ ᱟᱨᱦᱚᱸ ᱪᱮᱥᱴᱟᱜ ᱫᱚᱨᱠᱟᱨ, ᱰᱷᱮᱨ ᱠᱳᱥᱤᱥᱚᱜ ᱫᱚᱨᱠᱟᱨ, ᱠᱟᱨᱚᱱ ᱥᱚᱢᱚᱭ ᱫᱚ ᱫᱤᱱᱟᱹᱢ ᱜᱮ ᱪᱟᱞᱟᱣ ᱤᱫᱤᱜ ᱠᱟᱱᱟ ᱟᱨ ᱟᱵᱚ ᱴᱷᱮᱱ ᱠᱚᱢ ᱥᱚᱢᱚᱭ ᱜᱮ ᱠᱟᱹᱢᱤ ᱫᱟᱲᱮᱭᱟᱜ ᱠᱟᱱᱟ ᱵᱚ, ᱰᱷᱮᱨ ᱠᱟᱹᱢᱤ ᱫᱚᱨᱠᱟᱨ, ᱵᱟᱵᱚ ᱠᱟᱹᱢᱤ ᱫᱟᱲᱮᱭᱟᱜ ᱠᱟᱱᱟ᱾ ᱢᱮᱱᱠᱷᱟᱱ ᱮᱱᱦᱚᱸ ᱟᱵᱚ ᱞᱮᱛᱟᱲ ᱪᱷᱩᱴᱟᱹᱣ ᱨᱮ ᱛᱟᱦᱮᱱ ᱫᱚᱨᱠᱟᱨ, ᱛᱚ ᱥᱟᱠᱥᱮᱥ ᱦᱩᱭᱩᱜ ᱜᱮᱭᱟ᱾ ᱛᱚ ᱟᱫᱚ ᱢᱟ ᱱᱤᱭᱟᱹ ᱵᱟᱨ ᱯᱮ ᱠᱟᱛᱷᱟ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ᱾ ᱟᱨ ᱱᱤᱭᱟᱹ ᱥᱩᱨ ᱫᱤᱱ ᱵᱷᱤᱛᱤᱨ ᱛᱮᱜᱮ ᱱᱟᱜ ᱜᱟᱯᱟ ᱱᱩᱠᱩᱣᱟᱜ ᱪᱮᱫ ᱠᱚ ᱪᱷᱟᱯᱟᱜ ᱠᱟᱱᱟ ᱠᱷᱚᱵᱚᱨ ᱠᱟᱜᱚᱡᱽ ᱨᱮ, ᱟᱨ ᱚᱱᱟ ᱚᱱᱩᱨᱩᱯ ᱱᱤᱭᱟᱹ ᱥᱚᱯᱛᱟᱦ ᱵᱷᱤᱛᱤᱨ ᱛᱮᱜᱮ ᱡᱟᱢᱥᱮᱫᱽᱯᱩᱨ ᱨᱮ ᱥᱮᱬᱟ ᱟᱠᱟᱨ ᱨᱮ ᱯᱩᱛᱞᱟ ᱫᱟᱦᱚᱱ ᱠᱟᱨᱡᱚᱠᱨᱚᱢ ᱥᱟᱯᱲᱟᱣ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱛᱚ ᱢᱟ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱱᱤᱛ ᱫᱮᱣᱱᱟᱨᱟᱭᱚᱱ ᱢᱩᱨᱢᱩ ᱟᱨ ᱥᱳᱱᱟᱨᱟᱢ ᱥᱚᱨᱮᱱᱟᱜ ᱨᱤᱯᱳᱨᱴ ᱤᱧ ᱟᱸᱡᱚᱢ ᱠᱮᱜᱼᱟ᱾ ᱟᱫᱚ ᱤᱧ ᱡᱮᱛᱮ ᱦᱚᱲ ᱞᱟᱹᱜᱤᱫ ᱜᱮ ᱱᱚᱣᱟ ᱠᱩᱞᱤ ᱥᱟᱱᱟᱧ ᱠᱟᱱᱟ, ᱱᱚᱜᱼᱚᱭ ᱡᱮ ᱨᱮᱞᱤ, ᱢᱤᱴᱤᱝ, ᱡᱩᱞᱩᱥ ᱠᱚ ᱥᱟᱢᱟᱡᱤᱠ ᱥᱚᱝᱜᱚᱴᱷᱚᱱ ᱧᱩᱛᱩᱢ ᱛᱮᱠᱚ ᱦᱩᱭᱮᱜᱼᱟ, ᱟᱫᱚ ᱟᱯᱮᱭᱟᱜ ᱨᱤᱯᱳᱨᱴ ᱞᱮᱠᱟᱛᱮ ᱵᱟᱰᱟᱭᱚᱜ ᱠᱟᱱᱟ, ᱱᱩᱠᱩ ᱫᱚ ᱡᱮᱛᱮ ᱯᱟᱨᱴᱤ ᱨᱮᱱ ᱫᱟᱞᱟᱞ ᱞᱮᱠᱟ ᱠᱚ ᱠᱟᱹᱢᱤ ᱠᱟᱱᱟ᱾ ᱯᱟᱨᱴᱤᱭᱟᱜ ᱴᱟᱠᱟ ᱯᱩᱭᱥᱟᱹ ᱛᱮ, ᱜᱟᱹᱰᱤ ᱜᱷᱚᱲᱟ ᱛᱮ ᱦᱚᱲ ᱠᱚ ᱞᱟᱫᱮ ᱟᱹᱜᱩᱭᱮᱫ ᱠᱚᱣᱟ ᱟᱨ ᱡᱚᱢ ᱧᱩ ᱠᱚᱦᱚᱸ ᱠᱚ ᱮᱢᱟ ᱠᱚ ᱠᱟᱱᱟ᱾ ᱟᱨ ᱚᱱᱟ ᱡᱟᱭᱜᱟ ᱨᱮ ᱟᱵᱚᱣᱟᱜ ᱠᱟᱨᱡᱚᱠᱨᱚᱢ ᱠᱚᱫᱚ, ᱪᱟᱦᱮ ᱯᱩᱛᱞᱟᱹ ᱫᱟᱦᱚᱱ ᱨᱮᱭᱟᱜ ᱦᱩᱭᱩᱜ, ᱪᱟᱦᱮ ᱦᱩᱰᱤᱧ ᱢᱟᱨᱟᱝ ᱨᱮᱞᱤ ᱠᱚ ᱦᱩᱭᱩᱜ, ᱚᱸᱰᱮ ᱟᱵᱚ ᱫᱚ ᱱᱚᱣᱟ ᱜᱮᱵᱚ ᱞᱟᱹᱭᱮᱜᱼᱟ ᱡᱮ ᱮᱢᱮᱞᱮ, ᱮᱢᱯᱤ ᱡᱟᱦᱟᱸᱭ ᱟᱹᱫᱤᱵᱟᱹᱥᱤ, ᱱᱩᱠᱩ ᱠᱟᱱᱟ ᱠᱚ ᱟᱥᱞᱤ ᱫᱚᱥᱤᱫᱟᱨ᱾ ᱟᱫᱚ ᱱᱩᱠᱩᱣᱟᱜ ᱦᱚᱸ ᱵᱤᱨᱳᱫᱷ ᱦᱳᱱᱟ ᱪᱟᱦᱤᱭᱮ᱾ ᱟᱫᱚ ᱫᱮᱣᱱᱟᱨᱟᱭᱚᱱ ᱢᱩᱨᱢᱩ ᱡᱟᱦᱟᱸ ᱨᱤᱯᱳᱨᱴ ᱮ ᱞᱟᱹᱭ ᱠᱮᱜᱼᱟ ᱡᱮ ᱵᱳᱠᱟᱨᱳ ᱨᱮ ᱟᱹᱰᱤ ᱢᱟᱨᱟᱝ ᱠᱚ ᱨᱮᱞᱤ ᱠᱮᱜᱼᱟ, ᱩᱱᱠᱩ ᱯᱟᱨᱴᱤ ᱵᱟᱞᱟ ᱜᱮ ᱥᱟᱢᱟᱡᱤᱠ ᱥᱚᱝᱜᱚᱴᱷᱚᱱ ᱧᱩᱛᱩᱢ ᱛᱮ᱾ ᱞᱮᱠᱤᱱ ᱟᱵᱚ ᱥᱮᱫ ᱠᱷᱚᱱ ᱡᱟᱦᱟᱸ ᱱᱤᱭᱩᱡᱽ ᱪᱟᱞᱟᱣ ᱮᱱᱟ ᱵᱳᱠᱟᱨᱳ ᱨᱮ, ᱚᱱᱟ ᱦᱚᱸ ᱟᱹᱰᱤ ᱴᱷᱤᱠ ᱵᱟᱡᱟᱣ ᱟᱠᱟᱱᱟ᱾ ᱟᱫᱚ ᱤᱧᱟᱹᱜ ᱠᱩᱞᱤ ᱨᱮᱭᱟᱜ ᱫᱚ ᱱᱚᱣᱟ ᱠᱟᱱᱟ ᱡᱮ ᱱᱩᱠᱩ ᱴᱟᱠᱟ ᱯᱩᱭᱥᱟᱹ ᱛᱮ ᱱᱤᱛ ᱡᱮᱮᱢᱮᱢ ᱨᱮᱱ ᱠᱷᱟᱥ ᱠᱟᱨ ᱱᱮᱛᱟ ᱠᱚ ᱨᱮᱞᱤ ᱠᱚ ᱚᱨᱜᱟᱱᱟᱭᱤᱡᱽ ᱮᱜᱼᱟ ᱢᱟᱹᱡᱷᱤ ᱯᱟᱨᱜᱟᱱᱟ ᱢᱟᱦᱟᱞ ᱠᱚ ᱧᱩᱛᱩᱢ ᱛᱮ, ᱟᱨ ᱩᱱᱠᱩ ᱫᱚ ᱡᱮᱛᱮ ᱟᱱᱯᱟᱲ ᱯᱤᱭᱟᱠᱠᱟᱲ ᱢᱩᱨᱩᱠ ᱦᱚᱲ ᱠᱟᱱᱟ ᱠᱚ᱾ ᱡᱚᱢᱮᱢ ᱮᱢᱟ ᱠᱚ ᱠᱷᱟᱱ ᱡᱮᱥᱮ 5000 ᱠᱷᱟᱹᱥᱤ, ᱫᱷᱟᱹᱨᱛᱤ ᱨᱮ ᱯᱟᱞᱮ ᱚᱠᱟ ᱨᱮᱦᱚᱸ ᱱᱚᱝᱠᱟᱱᱟᱜ ᱡᱩᱢᱲᱤ ᱡᱚᱢ ᱠᱟᱹᱢᱤ ᱦᱚᱨᱟ ᱫᱚ ᱵᱟᱭ ᱦᱩᱭ ᱟᱠᱟᱱᱟ᱾ ᱟᱨ ᱚᱱᱟ ᱡᱚᱢ ᱞᱟᱹᱜᱤᱫ ᱛᱮᱜᱮ ᱦᱚᱲ ᱠᱚ ᱡᱟᱣᱨᱟᱜᱼᱟ᱾ ᱟᱫᱚ ᱱᱚᱣᱟ ᱠᱚᱨᱮ ᱦᱚᱸ ᱚᱱᱠᱟ ᱪᱟᱞᱟᱜ ᱠᱟᱱᱟ᱾ ᱟᱫᱚ ᱤᱧᱟᱹᱜ ᱵᱟᱰᱟᱭ ᱡᱚᱝ ᱞᱮᱠᱟ ᱫᱚ ᱱᱚᱣᱟ ᱠᱟᱛᱷᱟ, ᱡᱮ ᱟᱵᱚ ᱡᱟᱦᱟᱸ ᱥᱟᱨ ᱵᱚ ᱛᱮᱨᱟᱝᱮᱜᱼᱟ, ᱠᱮᱜᱼᱟ, ᱟᱥᱞᱤ ᱫᱳᱥᱤᱫᱟᱨ ᱠᱚᱦᱚᱸ ᱵᱟᱝ ᱟᱲᱟᱜ ᱠᱚ ᱫᱚᱨᱠᱟᱨ᱾ ᱚᱱᱟ ᱛᱤᱱᱟᱹᱜ ᱯᱨᱚᱵᱷᱟᱣᱤ ᱦᱩᱭ ᱫᱟᱲᱮᱭᱟᱜ ᱠᱟᱱᱟ? ᱠᱟᱨᱚᱱ ᱱᱚᱣᱟ ᱨᱮᱦᱚᱸ ᱟᱵᱚ ᱥᱮᱸᱜᱮᱞ ᱜᱮ ᱢᱮᱱᱟᱜ ᱠᱚᱣᱟ᱾ ᱮᱴᱟᱜ ᱢᱟ ᱚᱠᱚᱭ ᱥᱚᱝᱜᱚᱴᱷᱚᱱ ᱦᱚᱸ ᱱᱩᱠᱩ 28 ᱨᱤᱡᱟᱨᱵᱷᱰ MLA seat ᱨᱮᱱ MLA ᱠᱚ, MP ᱠᱚ ᱟᱨ ᱢᱟᱲᱟᱝ ᱥᱟᱭᱤᱱ ᱟᱠᱟᱫ ᱠᱚ ᱵᱤᱨᱳᱫᱷ ᱠᱟᱨᱡᱚᱠᱨᱚᱢ ᱢᱟ ᱚᱠᱟ ᱨᱮᱦᱚᱸ ᱵᱟᱭ ᱦᱟᱛᱟᱜ ᱠᱟᱱᱟ᱾ ᱟᱫᱚ ᱤᱱᱟᱹ ᱠᱷᱟᱱ ᱟᱵᱚ ᱠᱚᱢ ᱦᱚᱲ ᱛᱮᱦᱚᱸ ᱡᱟᱦᱟᱸ ᱠᱟᱛᱷᱟ ᱵᱚ ᱨᱟᱠᱟᱵᱮᱫᱼᱟ, ᱛᱤᱱᱟᱹᱜ ᱱᱚᱣᱟ ᱨᱮᱭᱟᱜ ᱯᱨᱚᱵᱷᱟᱵᱽ ᱯᱟᱲᱟᱜ ᱠᱟᱱᱟ᱾ ᱟᱨ ᱥᱩᱱᱟᱹᱨᱟᱢ ᱥᱚᱨᱮᱱ ᱟᱨ ᱢᱤᱫᱴᱮᱱ ᱠᱟᱛᱷᱟᱭ ᱞᱟᱹᱭ ᱠᱮᱜᱼᱟ ᱡᱮ ᱟᱵᱚᱭᱤᱡ ᱜᱚᱢᱠᱮ ᱢᱟᱲᱟᱝ ᱡᱟᱦᱟᱸ ᱠᱟᱛᱷᱟ ᱠᱚᱭ ᱨᱟᱠᱟᱵ ᱞᱟᱜᱼᱟ, ᱰᱚᱢᱤᱥᱟᱭᱤᱞ, ᱟᱨᱟᱠᱪᱷᱟᱱ, ᱵᱷᱟᱥᱟ, ᱦᱟᱥᱟ, ᱚᱱᱟ ᱠᱚᱜᱮ ᱱᱤᱛᱚᱜ ᱟᱹᱪᱩᱨ ᱦᱩᱭᱩᱜ ᱠᱟᱱᱟ᱾ ᱟᱨ ᱤᱧ ᱢᱤᱫ ᱫᱷᱟᱣ ᱤᱧ ᱩᱭᱦᱟᱹᱨᱟ, ᱱᱩᱭ ᱥᱤᱵᱩ ᱥᱚᱨᱮᱱ ᱜᱩᱨᱩᱡᱤ ᱡᱮᱛᱮ ᱠᱚ ᱯᱨᱚᱥᱚᱝᱥᱟᱭᱮᱭᱟ, ᱠᱷᱟᱥ ᱠᱟᱨ ᱫᱤᱠᱩ ᱠᱚ, कि इसको भारत रत्न दिया जाए। ᱢᱤᱫᱴᱟᱝ ᱯᱟᱱᱰᱮ ᱥᱴᱮᱴᱢᱮᱱᱴ ᱮ ᱮᱢ ᱠᱮᱜᱼᱟ, ᱜᱩᱨᱩᱡᱤ ᱠᱚ राष्ट्रपति की तरह राजपति बनाया जाए इत्यादि। ᱞᱮᱠᱤᱱ ᱤᱧᱟᱹᱜ ᱵᱤᱪᱟᱹᱨ ᱛᱮᱫᱚ ᱥᱤᱵᱩ ᱥᱚᱨᱮᱱ ᱜᱩᱨᱩᱡᱤ ᱫᱚ ᱟᱹᱫᱤᱵᱟᱹᱥᱤ ᱞᱟᱹᱜᱤᱫ ᱫᱚ ᱯᱟᱞᱮᱫ ᱢᱤᱫᱴᱟᱝ ᱦᱚᱸ ᱵᱟᱭ ᱠᱟᱹᱢᱤ ᱟᱠᱟᱫ᱾ ᱟᱫᱚ ᱟᱵᱚ ᱥᱮᱫ ᱠᱷᱚᱱ ᱱᱚᱣᱟ ᱠᱟᱛᱷᱟ ᱦᱟᱭᱞᱟᱭᱤᱴᱚᱜ ᱫᱚᱨᱠᱟᱨ᱾ ये क्या का गुरुजी है? झारखंड बेचने के लिए, डोमिसाइल आरक्षण को बकवास बेकार बोलने के लिए, लुगु बुरु का हिंदूकरण करने के लिए, मारंग बुरु को बेचने के लिए, सीएनटी एसपीटी कानून को तोड़ने के लिए, क्या के लिए आदिवासी के लिए मारंग एक गुरु है? ᱛᱚ ᱱᱚᱣᱟ ᱪᱮᱛᱟᱱ ᱨᱮ ᱫᱤᱠᱩ ᱠᱚᱫᱚ ᱠᱚ ᱚᱞ ᱫᱟᱲᱮᱭᱟᱜ ᱠᱟᱱᱟ, ᱨᱚᱲ ᱫᱟᱲᱮᱭᱟᱜ ᱠᱟᱱᱟ, ᱟᱨ ᱟᱵᱚ ᱟᱹᱫᱤᱵᱟᱹᱥᱤ ᱱᱚᱣᱟ ᱨᱮᱫᱚ ᱠᱚ ᱟᱸᱫᱷᱟᱭᱮᱫ ᱵᱚᱱ᱾ ᱟᱫᱚ ᱱᱚᱣᱟ ᱵᱟᱨᱭᱟ ᱠᱟᱛᱷᱟ ᱪᱮᱛᱟᱱ ᱨᱮ ᱡᱩᱫᱤ ᱡᱟᱦᱟᱱᱟᱜ ᱠᱚᱯᱮ ᱞᱟᱹᱭ ᱡᱩᱴᱤᱡ ᱠᱷᱟᱱ, ᱮᱠ ᱛᱚ ᱱᱚᱜᱼᱚᱭ ᱡᱮ ᱵᱷᱤᱲ ᱠᱚ ᱟᱹᱜᱩᱭᱮᱫ ᱠᱚᱣᱟ, ᱱᱩᱠᱩ ᱫᱚ ᱡᱮᱛᱮ ᱡᱮᱮᱢᱮᱢ ᱨᱮᱱ ᱵᱤ ᱴᱤᱢ ᱜᱮ᱾ ᱟᱨ ᱚᱱᱟ ᱥᱚᱢᱚᱭ ᱨᱮ ᱟᱵᱚ ᱥᱮᱸᱜᱮᱞ ᱣᱟᱞᱟ ᱜᱮ ᱱᱩᱠᱩ ᱵᱚ ᱵᱤᱨᱳᱫᱷᱮᱫ ᱠᱚᱣᱟ, ᱢᱟᱱᱮ ᱡᱟᱦᱟᱸᱭ ᱠᱚ ᱚᱠᱥᱤᱡᱮᱱ ᱠᱚ ᱮᱢ ᱟᱠᱟᱫ᱾ ᱟᱨ ᱫᱚᱥᱟᱨ ᱠᱟᱛᱷᱟ, ᱥᱤᱵᱩ ᱥᱚᱨᱮᱱ ᱫᱚ ᱤᱝᱞᱤᱥ ᱛᱮᱠᱚ ᱢᱮᱱᱟ ᱯᱷᱚᱞᱥ ᱜᱚᱰ, ᱩᱱᱤ ᱫᱚ ᱱᱟᱠᱞᱤ ᱜᱩᱨᱩ ᱠᱚ ᱦᱟᱭᱞᱟᱭᱤᱴ ᱮ ᱠᱟᱱᱟ, ᱫᱤᱠᱩ ᱠᱚᱣᱟᱜ ᱜᱮ ᱚᱱᱟ ᱫᱚ ᱛᱟᱢᱟᱥᱟ ᱠᱟᱱᱟ, ᱛᱟᱠᱤ ᱦᱚᱲ ᱠᱚ ᱴᱷᱤᱠᱟᱹᱭ ᱢᱟ ᱱᱩᱭ ᱫᱚ ᱟᱹᱰᱤ ᱢᱟᱨᱟᱝ ᱦᱚᱲ ᱛᱟᱦᱮᱸ ᱠᱟᱱᱟ᱾ लेकिन आदिवासी के लिए एक ठो भी काम बताओ। महाजन लोग से लड़ा तो उसका बाप को मारा तो बदले में लड़ा। झारखंड अलग राज किया तो 3.5 करोड़ में बेचा। और क्या किया भाई? ᱡᱚᱦᱟᱨ᱾ ᱡᱚᱦᱟᱨ᱾ ᱛᱚ ᱟᱨ ᱢᱤᱫ ᱠᱟᱛᱷᱟ ᱫᱚ ᱱᱚᱣᱟ ᱜᱮ ᱤᱧ ᱥᱮᱫ ᱠᱷᱚᱱ, ᱥᱟᱨ ᱨᱮᱱᱟᱜ ᱡᱟᱦᱟᱸ ᱠᱟᱛᱷᱟ ᱠᱚᱭ ᱞᱟᱹᱭ ᱟᱠᱟᱫ, ᱚᱱᱟ ᱢᱟ ᱦᱳᱭ ᱜᱮ᱾ ᱟᱫᱚ ᱛᱮᱦᱮᱧ ᱢᱤᱫᱴᱤᱡ ᱥᱟᱣᱟᱞ ᱱᱚᱣᱟ ᱟᱹᱭᱩᱵ ᱵᱮᱲᱟ, ᱚᱱᱟ ᱫᱚ ᱤᱧ ᱥᱮᱫ ᱠᱷᱚᱱ ᱜᱮ, ᱛᱟᱦᱮᱸ ᱠᱟᱱᱟ ᱠᱚ ᱢᱚᱬᱮ ᱛᱩᱨᱩᱭ ᱦᱚᱲ, ᱡᱮ ᱠᱩᱬᱵᱤᱭᱟᱜ ᱡᱟᱦᱟᱸ ᱜᱮᱭᱟᱯᱚᱱ ᱠᱟᱱᱟ ᱮᱥᱴᱤ ᱵᱮᱱᱟᱣ ᱨᱮᱭᱟᱜ ᱢᱟᱢᱞᱟ, ᱚᱱᱟ ᱨᱮᱫᱚ ᱟᱹᱫᱤᱵᱟᱹᱥᱤ ᱵᱤᱫᱷᱟᱭᱚᱠ ᱠᱚ ᱥᱟᱭᱤᱱ ᱦᱚᱪᱚ ᱠᱮᱫ ᱠᱚᱣᱟ ᱟᱨ ᱚᱱᱟ ᱚᱱᱩᱥᱚᱝᱥᱟ ᱠᱟᱛᱮ ᱫᱤᱞᱞᱤ ᱠᱚ ᱵᱷᱮᱡᱟ ᱦᱚᱪᱚ ᱠᱮᱫ ᱠᱚᱣᱟ᱾ ᱢᱮᱱᱠᱷᱟᱱ ᱡᱷᱟᱲᱠᱷᱚᱸᱰ ᱨᱮ ᱡᱟᱦᱟᱸ ᱡᱟᱦᱟᱸ ᱠᱚᱨᱮ ᱨᱮᱞᱤ ᱢᱤᱴᱤᱝ ᱦᱩᱭᱩᱜ ᱠᱟᱱᱟ ᱟᱨ ᱰᱤᱥᱤ ᱠᱚ ᱮᱢᱟᱭ ᱠᱟᱱᱟ, ᱚᱱᱟ ᱨᱮᱫᱚ ᱪᱮᱫᱟᱜ ᱱᱩᱠᱩ ᱟᱹᱫᱤᱵᱟᱹᱥᱤᱭᱟᱜ ᱮᱢᱮᱞᱮ ᱟᱜ ᱟᱨ ᱮᱢᱯᱤ ᱟᱜ ᱚᱱᱟᱨᱮ ᱫᱚᱥᱠᱚᱛ ᱥᱮ ᱦᱟᱥᱛᱟᱠᱷᱚᱨ ᱵᱟᱝ ᱛᱟᱦᱮᱱ ᱠᱟᱱᱟ? ᱚᱱᱟ ᱨᱮᱭᱟᱜ ᱢᱟᱱᱮ ᱪᱮᱫ? ᱟᱨ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱟᱵᱚ ᱫᱚ ᱮᱲᱮ ᱮᱲᱮ ᱜᱮᱵᱚ ᱞᱟᱹᱲᱦᱟᱹᱭ᱾ ᱡᱟᱵᱠᱤ ᱠᱩᱬᱵᱤᱭᱟᱜ ᱨᱮᱫᱚ ᱟᱹᱫᱤᱵᱟᱹᱥᱤ ᱮᱢᱮᱞᱮ ᱠᱚ, ᱮᱢᱯᱤ ᱠᱚ ᱡᱚᱛᱚ ᱠᱚ ᱦᱟᱥᱛᱟᱠᱷᱚᱨ ᱠᱮᱜᱼᱟ ᱟᱨ ᱠᱩᱬᱵᱤ ᱟᱹᱫᱤᱵᱟᱹᱥᱤ ᱨᱮᱭᱟᱜ ᱯᱷᱟᱨᱢᱟᱱ ᱢᱤᱫ ᱞᱮᱠᱟ ᱛᱮᱫᱚ ᱠᱚ ᱡᱟᱹᱨᱤ ᱠᱮᱜᱼᱟ᱾ ᱟᱨ ᱛᱮᱦᱮᱧ ᱡᱟᱦᱟᱸ ᱜᱮ ᱯᱩᱨᱟᱹ ᱡᱷᱟᱲᱠᱷᱚᱸᱰ ᱨᱮ ᱨᱮᱞᱤ ᱢᱤᱴᱤᱝ ᱦᱩᱭᱩᱜ ᱠᱟᱱᱟ, ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ, ᱟᱨ ᱡᱮᱮᱢᱮᱢ ᱯᱟᱨᱴᱤᱭᱟᱜ ᱜᱚᱲᱚ ᱛᱮ᱾ ᱢᱮᱱᱠᱷᱟᱱ ᱚᱱᱟ ᱨᱮᱫᱚ ᱚᱠᱚᱭ ᱮᱢᱮᱞᱮ ᱮᱢᱯᱤ ᱠᱚᱣᱟᱜ ᱦᱚᱸ ᱦᱟᱥᱛᱟᱪᱷᱟᱨ ᱫᱚ ᱵᱟᱭ ᱛᱟᱦᱮᱱ ᱠᱟᱱᱟ᱾ ᱟᱨ ᱵᱷᱟᱨᱚᱛ ᱨᱤᱱᱤᱡ ᱨᱟᱥᱴᱨᱚᱯᱚᱛᱤ ᱠᱚ ᱮᱢᱟᱭ ᱠᱟᱱᱟ, ᱡᱷᱟᱲᱠᱷᱚᱸᱰ ᱨᱤᱱᱤᱡ ᱜᱚᱵᱷᱚᱨᱱᱚᱨ ᱠᱚ ᱮᱢᱟᱭ ᱠᱟᱱᱟ᱾ ᱚᱱᱟ ᱨᱮᱭᱟᱜ ᱢᱟᱱᱮ ᱢᱟ ᱪᱮᱫ ᱦᱚᱸ ᱵᱟᱹᱱᱩᱜᱼᱟ᱾ ᱟᱢᱤᱡ ᱮᱢᱮᱞᱮ ᱟᱨ ᱮᱢᱯᱤ ᱪᱮᱫᱟᱜ ᱟᱢᱟᱜ ᱜᱮᱭᱟᱯᱚᱱ ᱨᱮ ᱵᱟᱢ ᱥᱟᱭᱤᱱ ᱦᱚᱪᱚᱭᱮ ᱠᱟᱱᱟ? ᱪᱮ ᱟᱢ ᱫᱚ ᱢᱟᱨᱩᱜ ᱜᱮ ᱫᱚᱨᱠᱟᱨ, ᱜᱟᱹᱰᱤ ᱜᱷᱚᱲᱟ ᱜᱮ ᱫᱚᱨᱠᱟᱨ, ᱟᱨ ᱢᱟᱦᱟᱛᱚ ᱜᱮ ᱮᱜᱮᱨ ᱠᱚᱢ ᱟᱨ ᱜᱚᱡ ᱠᱚᱢ᱾ ᱟᱨ ᱱᱚᱛᱮ ᱫᱚ ᱟᱢᱨᱮᱱ ᱮᱢᱮᱞᱮ ᱮᱢᱯᱤ ᱠᱚ ᱥᱟᱭᱤᱱ ᱡᱩᱛ ᱟᱠᱟᱫᱟ᱾ ᱟᱫᱚ ᱱᱚᱣᱟ ᱫᱚ ᱢᱟᱱᱮ ᱟᱹᱰᱤ ᱵᱟᱹᱲᱤᱡ ᱜᱮ ᱦᱩᱭᱩᱜ ᱠᱟᱱᱟ᱾ ᱢᱮᱱᱠᱷᱟᱱ ᱱᱚᱣᱟ ᱠᱟᱛᱷᱟ ᱠᱚᱜᱮ ᱥᱟᱸᱜᱮ ᱯᱨᱚᱪᱟᱨ ᱯᱟᱥᱱᱟᱣ ᱞᱮᱠᱷᱟᱱ ᱦᱚᱲ ᱯᱟᱞᱮᱫ ᱠᱚ ᱵᱩᱡᱷᱟᱹᱣ ᱧᱟᱢ ᱫᱟᱲᱮᱭᱟᱜ ᱜᱮᱭᱟ᱾ ᱪᱤᱠᱟᱹᱛᱮ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱢᱤᱡ ᱮᱢᱮᱞᱮ ᱫᱚ ᱦᱚᱲᱟᱜ ᱨᱮ ᱥᱟᱭᱤᱱᱟᱭ, ᱮᱢᱯᱤ ᱫᱚ, ᱟᱨ ᱟᱢᱟᱜ ᱢᱮᱢᱳᱨᱮᱱᱰᱟᱢ ᱨᱮᱫᱚ ᱟᱢ ᱫᱚ ᱵᱟᱢ ᱥᱟᱭᱤᱱ ᱦᱚᱪᱚᱭᱟ᱾ ᱟᱨ ᱚᱠᱟᱴᱟᱜ ᱥᱟᱨ ᱠᱟᱛᱷᱟᱭ ᱫᱚᱦᱚ ᱠᱮᱫ, ᱚᱱᱟ ᱫᱚ ᱥᱟᱹᱨᱤ ᱜᱮ᱾ ᱱᱩᱭ ᱫᱚᱭ ᱯᱷᱚᱞᱥ ᱜᱚᱰ ᱜᱮ ᱠᱟᱱᱟ᱾ ᱱᱤᱛᱚᱜ ᱠᱷᱚᱱ ᱫᱚ ᱵᱟᱝᱟ, ᱱᱩᱭᱟᱜ ᱡᱚᱱᱚᱢ ᱜᱮ ᱯᱷᱚᱞᱥ ᱜᱚᱰ ᱠᱟᱱᱟ᱾ ᱠᱟᱨᱚᱱ ᱫᱤᱠᱩ ᱜᱮ ᱱᱩᱭ ᱫᱚ ᱜᱩᱨᱩᱡᱤ, ᱜᱩᱨᱩᱡᱤ ᱢᱮᱱ ᱠᱟᱛᱮ ᱟᱵᱚᱨᱤᱱ ᱦᱚᱲ ᱠᱚ ᱥᱮᱫ ᱠᱷᱚᱱ ᱜᱩᱨᱩᱭ ᱥᱟᱢᱟᱝᱚᱜ ᱢᱟ ᱢᱮᱱᱛᱮ, ᱛᱟᱠᱤ ᱚᱱᱟ ᱜᱩᱨᱩᱡᱤ ᱧᱩᱛᱩᱢ ᱛᱮᱜᱮ ᱱᱚᱣᱟ ᱟᱜᱼᱥᱟᱨ ᱮ ᱧᱟᱢ ᱠᱮᱫ᱾ ᱟᱨ ᱟᱜᱼᱥᱟᱨ ᱦᱩᱱᱟᱹᱝ ᱵᱟᱭ ᱧᱟᱢᱟ ᱪᱮ, ᱠᱟᱨᱚᱱ ᱦᱩᱭ ᱫᱟᱲᱮᱭᱟᱜᱼᱟ ᱟᱹᱫᱤᱵᱟᱹᱥᱤ ᱫᱚ ᱦᱩᱱᱟᱹᱝ ᱵᱟᱠᱚ ᱜᱚᱲᱚ᱾ ᱛᱚ ᱢᱮᱱᱠᱷᱟᱱ ᱟᱜᱼᱥᱟᱨ ᱫᱚ ᱟᱵᱚᱣᱟᱜ, ᱟᱨ ᱵᱟᱹᱠᱤ ᱡᱤᱱᱤᱥ ᱫᱚ ᱡᱚᱛᱚ ᱫᱤᱠᱩᱣᱟᱜ᱾ ᱟᱫᱚ ᱟᱵᱚ ᱱᱚᱣᱟ ᱵᱤᱪᱟᱹᱨ ᱵᱚ ᱯᱟᱥᱱᱟᱣᱟ, ᱱᱩᱭ ᱫᱚ ᱮᱲᱮ ᱜᱩᱨᱩ ᱠᱟᱱᱟ, ᱱᱩᱭ ᱫᱚ ᱞᱟᱢᱴᱟ ᱜᱩᱨᱩ ᱠᱟᱱᱟ, ᱱᱩᱭ ᱫᱚ ᱡᱷᱟᱲᱠᱷᱚᱸᱰ ᱟᱹᱠᱷᱨᱤᱧ ᱜᱩᱨᱩ ᱠᱟᱱᱟ᱾ तो बाप जैसा रहेगा तो बेटा भी तो वैसे ही रहेगा। ᱟᱨ ᱱᱩᱠᱤᱱ ᱫᱚᱠᱚ ᱜᱚᱡ ᱵᱚᱱᱟ ᱠᱚ ᱤᱱ ᱵᱟᱱᱟᱨ ᱢᱮᱥᱟ ᱠᱟᱛᱮ᱾ ᱟᱨ ᱱᱩᱠᱤᱱ ᱫᱚ ᱫᱤᱠᱩ ᱠᱚ ᱪᱟᱞᱟᱣᱮᱫ ᱠᱤᱱᱟ᱾ ᱟᱨ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱡᱟᱦᱟᱸᱭ ᱡᱟᱦᱟᱸᱭ ᱜᱮ ᱥᱟᱢᱟᱡᱤᱠ ᱥᱚᱝᱜᱚᱴᱷᱚᱱ ᱠᱚ ᱪᱟᱞᱟᱣᱮᱫ, ᱱᱩᱠᱩ ᱫᱚ ᱮᱠᱮᱱ ᱡᱮᱮᱢᱮᱢ ᱨᱤᱱ ᱫᱟᱞᱟᱞ ᱠᱟᱱᱟ ᱠᱚ᱾ ᱱᱩᱠᱩᱣᱟᱜ ᱠᱳᱭ ᱱᱤᱛᱤ ᱥᱤᱫᱷᱟᱱᱛ ᱵᱟᱹᱱᱩᱜᱼᱟ, ᱠᱳᱭ ᱮᱡᱮᱱᱰᱟ ᱵᱟᱹᱱᱩᱜᱼᱟ᱾ ᱟᱨ ᱱᱩᱠᱩᱣᱟᱜ ᱯᱮᱴ ᱟᱨ ᱯᱚᱨᱤᱵᱟᱨ ᱫᱚ ᱡᱟᱦᱟᱸᱭ ᱞᱤᱰᱟᱨ ᱞᱮᱠᱟᱱ ᱠᱚ ᱢᱮᱱᱟᱜ ᱠᱚᱣᱟ, ᱚᱱᱟ ᱫᱚ ᱱᱚᱣᱟ ᱥᱚᱝᱜᱚᱴᱷᱚᱱ ᱠᱷᱚᱱ ᱜᱮ ᱪᱟᱞᱟᱜ ᱠᱟᱱᱟ, ᱡᱮᱮᱢᱮᱢ ᱯᱟᱨᱴᱤ ᱠᱷᱚᱱ ᱜᱮ ᱪᱟᱞᱟᱜ ᱠᱟᱱᱟ᱾ ᱱᱚᱝᱠᱟᱱ ᱠᱟᱛᱷᱟ ᱠᱟᱱᱟ᱾ ᱟᱨ ᱱᱚᱣᱟ ᱠᱟᱨᱚᱱ ᱛᱮ ᱥᱟᱸᱜᱮ ᱦᱚᱲ ᱵᱟᱠᱚ ᱥᱟᱦᱚᱥᱮᱜᱼᱟ᱾ ᱟᱫᱚ ᱟᱵᱚ ᱥᱟᱦᱚᱥ ᱠᱟᱛᱮ ᱵᱚ ᱠᱟᱹᱢᱤ ᱞᱮᱠᱷᱟᱱ, ᱱᱚᱣᱟ ᱠᱟᱛᱷᱟ ᱵᱚ ᱯᱟᱥᱱᱟᱣ ᱞᱮᱠᱷᱟᱱ, ᱦᱚᱲ ᱠᱚ ᱵᱤᱪᱟᱹᱨ ᱜᱮᱭᱟ, ᱫᱤᱠᱩ ᱦᱚᱸᱠᱚ ᱵᱤᱪᱟᱹᱨ ᱜᱮᱭᱟ, ᱟᱨ ᱦᱚᱲ ᱦᱚᱸᱠᱚ ᱵᱤᱪᱟᱹᱨ ᱜᱮᱭᱟ᱾ ᱢᱮᱱᱠᱷᱟᱱ ᱱᱚᱣᱟ ᱰᱷᱮᱨ ᱟᱨ ᱠᱚᱱᱴᱤᱱᱤᱭᱩᱥᱞᱤ ᱱᱚᱝᱠᱟᱱᱟᱜ ᱠᱟᱨᱡᱚᱠᱨᱚᱢ ᱠᱚ ᱦᱟᱛᱟᱣ ᱦᱩᱭᱩᱜᱼᱟ᱾ ᱢᱟ ᱡᱚᱦᱟᱨ᱾ ᱟᱪᱪᱷᱟ, ᱨᱚᱛᱚᱱ ᱴᱩᱰᱩ ᱛᱟᱵᱚ ᱛᱤ ᱛᱩᱞ ᱟᱠᱟᱫᱼᱟᱭ᱾ ᱨᱚᱛᱚᱱ ᱴᱩᱰᱩ, ᱛᱤ ᱵᱤᱱ ᱛᱩᱞ ᱟᱠᱟᱫᱼᱟ, ᱢᱟ ᱟᱹᱵᱤᱱᱟᱜ ᱠᱟᱛᱷᱟ ᱟᱢ ᱜᱮ ᱟᱸᱡᱚᱢ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱥᱚᱱᱟᱭᱠᱩᱲᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱥᱟᱹᱨᱤ ᱠᱟᱛᱷᱟ, ᱱᱚᱜᱼᱚᱭ ᱟᱵᱚ ᱡᱮᱜᱮᱛ ᱵᱚᱸᱜᱟ ᱚᱱᱥᱟᱨ ᱠᱷᱟᱱ ᱜᱚᱢᱠᱮᱭᱟᱜ ᱵᱤᱪᱟᱹᱨ ᱛᱟᱞᱟ ᱫᱚᱵᱚ ᱵᱟᱰᱟᱭ ᱠᱟᱜ ᱜᱮᱭᱟ᱾ ᱥᱟᱹᱨᱤ ᱠᱟᱛᱷᱟ ᱡᱮ ᱟᱵᱚᱨᱮᱱ ᱡᱟᱦᱟᱸ ᱛᱤᱱᱟᱹᱜ ᱜᱩᱨᱩ ᱧᱩᱛᱩᱢ ᱛᱮᱠᱚ ᱥᱟᱢᱟᱝ ᱠᱟᱫᱮᱭᱟ ᱱᱩᱭ ᱥᱤᱵᱩ ᱥᱚᱨᱮᱱ, ᱢᱮᱱᱠᱷᱟᱱ ᱱᱩᱭ ᱫᱚ ᱱᱤᱛ ᱫᱷᱟᱹᱨᱤᱡ ᱡᱟᱦᱟᱱᱟᱜ ᱢᱤᱫᱴᱮᱱ ᱠᱟᱹᱢᱤ ᱵᱟᱭ ᱠᱟᱹᱢᱤ ᱠᱟᱫᱟ, ᱡᱟᱦᱟᱸ ᱛᱮᱫᱚ ᱟᱹᱫᱤᱵᱟᱹᱥᱤ ᱥᱮ ᱥᱟᱱᱛᱟᱲᱟᱜ ᱵᱷᱟᱹᱞᱟᱹᱭ ᱦᱩᱭ ᱠᱟᱱᱟ᱾ ᱠᱟᱨᱚᱱ ᱛᱮ ᱱᱚᱜᱼᱚᱭ ᱡᱮᱣᱮᱫ ᱵᱚᱸᱜᱟ ᱟᱵᱚ ᱵᱚ ᱞᱟᱹᱭ ᱫᱟᱲᱮᱭᱟᱜᱼᱟ ᱵᱷᱟᱨᱚᱛ ᱨᱮᱱ ᱡᱮᱛᱮ ᱦᱚᱲ ᱴᱷᱮᱱ ᱡᱮ ᱟᱵᱚᱣᱟᱜ ᱥᱟᱱᱛᱟᱲᱤ ᱯᱟᱹᱨᱥᱤ ᱡᱤᱛᱠᱟᱹᱨ ᱠᱟᱜ ᱵᱚᱱᱟᱭ᱾ ᱟᱪᱪᱷᱟ, ᱩᱱ ᱚᱠᱛᱚ ᱢᱟ ᱟᱵᱚᱭᱤᱡ ᱜᱚᱢᱠᱮ ᱥᱟᱶ ᱥᱟᱶ ᱥᱤᱵᱩ ᱥᱚᱨᱮᱱ ᱦᱚᱸ ᱮᱢᱯᱤ ᱮ ᱛᱟᱦᱮᱸ ᱠᱟᱱ ᱜᱮᱭᱟ ᱟᱹᱰᱤ ᱫᱷᱟᱣ, ᱢᱮᱱᱠᱷᱟᱱ ᱢᱤᱫᱴᱮᱱ ᱦᱚᱸ ᱥᱯᱤᱪ ᱵᱟᱹᱱᱩᱜᱼᱟ ᱡᱮ ᱥᱟᱱᱛᱟᱲᱤ ᱯᱟᱹᱨᱥᱤ ᱡᱟᱦᱟᱸ ᱞᱮᱠᱟᱛᱮ 8 ᱥᱤᱰᱩᱞ ᱨᱮ ᱥᱮᱞᱮᱫᱚᱜ ᱢᱟ, ᱚᱱᱟ ᱨᱮᱱᱟᱜ ᱥᱯᱤᱪ ᱜᱮ ᱵᱟᱹᱱᱩᱜᱼᱟ᱾ ᱟᱵᱚᱭᱤᱡ ᱜᱚᱢᱠᱮᱭᱟᱜ ᱯᱨᱟᱭ 2-3 ᱜᱷᱚᱱᱴᱟ ᱥᱯᱤᱪ ᱢᱮᱱᱟᱜᱼᱟ ᱞᱳᱠᱥᱚᱵᱷᱟ ᱨᱮ᱾ ᱪᱟᱹᱛ ᱵᱚᱸᱜᱟ ᱵᱟᱨ ᱵᱟᱨᱮ ᱨᱚᱲ ᱠᱟᱫᱟᱭ ᱥᱟᱱᱛᱟᱲᱤ ᱯᱟᱹᱨᱥᱤ ᱞᱟᱹᱜᱤᱫ, ᱥᱮ ᱦᱟᱥᱟ ᱵᱷᱟᱥᱟ ᱡᱟᱹᱛᱤ ᱫᱷᱚᱨᱚᱢ ᱡᱮᱛᱮ ᱵᱤᱥᱚᱭ ᱪᱮᱛᱟᱱᱮ ᱨᱚᱲ ᱠᱟᱫᱟᱭ᱾ ᱢᱮᱱᱠᱷᱟᱱ ᱥᱤᱵᱩ ᱥᱚᱨᱮᱱᱟᱜ ᱡᱟᱦᱟᱸ ᱟᱹᱰᱤ ᱫᱷᱟᱣ ᱮᱢᱯᱤ ᱠᱟᱱ ᱨᱮᱦᱚᱸ ᱢᱤᱫ ᱪᱷᱚᱴ ᱵᱟᱵᱚ ᱟᱸᱡᱚᱢ ᱠᱟᱫᱟ ᱥᱮ ᱵᱟᱵᱚ ᱧᱮᱞ ᱠᱟᱫᱟ ᱤᱭᱩᱴᱩᱵ ᱠᱚᱨᱮ᱾ ᱟᱫᱚ ᱱᱚᱣᱟ ᱯᱚᱨᱤᱥᱠᱟᱨ ᱜᱮᱭᱟ, ᱱᱚᱰᱮ ᱫᱚ ᱟᱫᱚ ᱮᱲᱮ ᱠᱟᱛᱷᱟ ᱨᱮᱱᱟᱜ ᱡᱟᱭᱜᱟ ᱜᱮ ᱵᱟᱹᱱᱩᱜᱼᱟ᱾ ᱛᱟᱦᱞᱮ ᱡᱟᱦᱟᱸᱭ ᱮᱲᱮ ᱮᱲᱮ ᱜᱩᱨᱩ ᱩᱱᱤ ᱜᱮ ᱥᱛᱷᱟᱯᱤᱛᱚᱜ ᱠᱟᱱᱟᱭ ᱵᱟᱨ ᱵᱟᱨ, ᱟᱨ ᱡᱟᱦᱟᱸᱭ ᱟᱵᱚᱭᱤᱡ ᱥᱟᱹᱨᱤ ᱜᱮ ᱢᱟᱱᱮ ᱡᱚᱱᱛᱟ ᱟᱹᱫᱤᱵᱟᱹᱥᱤ ᱵᱟᱧᱪᱟᱣᱮᱫ ᱠᱚᱣᱟᱭ, ᱱᱩᱭ ᱵᱟᱵᱚ ᱥᱛᱷᱟᱯᱤᱛ ᱫᱟᱲᱮᱭᱟᱜ ᱠᱟᱱᱟ᱾ ᱱᱚᱣᱟ ᱟᱵᱚᱣᱟᱜ ᱟᱹᱰᱤ ᱢᱟᱨᱟᱝ ᱞᱟᱹᱭ ᱜᱟᱱᱚᱜᱼᱟ, ᱱᱤᱡᱮ ᱢᱟᱱᱮ ᱟᱵᱚ ᱵᱚ ᱞᱟᱡᱟᱜ ᱢᱟ ᱱᱚᱣᱟ ᱡᱟᱭᱜᱟ ᱠᱷᱚᱱ᱾ ᱵᱤᱥᱮᱥ ᱠᱟᱛᱮ ᱥᱮᱸᱜᱮᱞ ᱥᱮᱱᱟᱜ ᱠᱟᱛᱷᱟ ᱜᱤᱧ ᱞᱟᱹᱭᱫᱟ, ᱡᱮ ᱱᱩᱭ ᱮᱲᱮ ᱦᱚᱲ ᱠᱚ ᱥᱛᱷᱟᱯᱤᱛ ᱠᱮᱫᱮᱭᱟ ᱪᱮᱫᱟᱜ? ᱟᱵᱚ ᱪᱮᱫᱟᱜ ᱵᱟᱵᱚ ᱥᱟᱹᱦᱤ ᱜᱩᱨᱩ ᱵᱟᱵᱚ ᱥᱛᱷᱟᱯᱤᱛ ᱫᱟᱲᱮᱭᱟᱜᱼᱟ? ᱪᱟᱹᱛ ᱵᱚᱸᱜᱟ ᱟᱵᱚ ᱵᱚ ᱥᱛᱷᱟᱯᱤᱛ ᱮ ᱜᱮᱭᱟ, ᱱᱚᱣᱟ ᱥᱚᱝᱠᱚᱞᱯᱚ ᱦᱟᱛᱟᱣ ᱦᱩᱭᱩᱜ ᱛᱟᱵᱚᱱᱟ ᱟᱵᱚ ᱠᱚ᱾ ᱛᱮᱦᱮᱧ ᱡᱟᱨ ᱠᱟᱨᱚᱱ ᱛᱮᱜᱮ ᱛᱮᱦᱮᱧ ᱟᱹᱫᱤᱵᱟᱹᱥᱤ ᱵᱚ ᱜᱩᱡᱩᱜ ᱠᱟᱱᱟ, ᱡᱮ ᱮᱲᱮ ᱜᱩᱨᱩ ᱵᱚ ᱥᱟᱢᱟᱝ ᱠᱟᱫᱮ, ᱮᱲᱮ ᱜᱩᱨᱩ ᱱᱤᱱᱟᱹᱜ ᱫᱤᱱᱮ ᱢᱟᱱᱮ